ᱥᱟᱱᱟᱢ ᱠᱚᱜᱮ ᱤᱧ ᱯᱟᱦᱴᱟ ᱠᱷᱚᱱ ᱜᱚᱰ ᱟᱨ ᱡᱚᱦᱟᱨ᱾ ᱛᱚᱵᱮ ᱛᱮᱦᱮᱧ ᱟᱹᱰᱤ ᱫᱤᱱ ᱛᱟᱭᱚᱢ ᱥᱠᱨᱤᱱ ᱛᱮ ᱦᱮᱡ ᱦᱩᱭ ᱟᱠᱟᱱᱟ ᱟᱨ ᱩᱭᱦᱟᱹᱨᱤᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱯᱮᱭᱟ᱾ ᱛᱮᱦᱮᱧ ᱤᱝᱨᱟᱡᱤ ᱢᱟᱹᱦᱤᱛ 10/9/2021, ᱛᱮᱦᱮᱧ ᱟᱵᱚ ᱥᱟᱱᱛᱟᱲ ᱟᱨᱴᱤᱥᱴ ᱠᱚᱣᱟᱜ ᱢᱤᱫ ᱢᱤᱪᱷᱤᱞ ᱦᱩᱭ ᱥᱟᱹᱛ ᱟᱠᱟᱱᱟ ᱵᱟᱨᱤᱯᱚᱫᱟ ᱨᱮ᱾ ᱛᱚᱵᱮ ᱵᱟᱝ ᱵᱤᱞᱚᱢ ᱠᱟᱛᱮ ᱟᱠᱚᱣᱟᱜ ᱟᱲᱟᱝ ᱠᱷᱚᱱ ᱜᱮ ᱢᱤᱫ ᱵᱟᱨ ᱯᱚᱫ ᱠᱟᱛᱷᱟ ᱵᱚ ᱟᱸᱡᱚᱢ ᱞᱮᱜᱮ, ᱪᱮᱫ ᱠᱚᱠᱚ ᱞᱟᱹᱭ ᱦᱚᱪᱚᱭᱮᱫᱟ᱾ ସମସ୍ତଙ୍କୁ ଗୋଟେ ଆଇଡିଆ ଦିଅନ୍ତୁ, ଗୋଟେ ଜେଣ୍ଟଲସିପ୍ ରହିବ ଆମର, ହଁ, ଗର୍ବ ରହିବ। ଆଉ ଷ୍ଟୁଡିଓ ମାନଙ୍କୁ ଗୋଟେ ଜଷ୍ଟ ଖାଲି ଛୋଟିଆ ଟାଇପ୍ର ଗୋଟେ ଆପଣ ଆସୋସିଏସନ୍ର ଗୋଟେ ଫର୍ମ ଦେବେ, ଯେଉଁଟା ଷ୍ଟୁଡିଓ ଲାଗିବ। ସେଟା ଗୋଟେ ମାନେ ମନରେ ଆସିବ ଜିନିଷଟା ଯେ ଆମେ ଯେଟା ଷ୍ଟୁଡିଓ ଭିତରେ ସେଇଟା ଗୋଟେ ରହିବ, ସେଟା ଫଟୋ ଫ୍ରେମ୍ରେ ରହିଲା ଛୋଟିଆ। ରିକ୍ୱେଷ୍ଟ କରିବି ଆମର ଯେଉଁମାନେ ବହୁତ ଆଗର କଳାକାର, ପୁରୁଣା କଳାକାର, ଆଉ ସେମାନଙ୍କୁ ବି ବହୁତ ରିକ୍ୱେଷ୍ଟ କରିବି ତାଙ୍କର ମନ୍ତବ୍ୟ ଟିକେ ରଖିବେ। ଆଉ ବହୁତ ପୁରୁଣା କଳାକାର ହିସାବରେ ମୁଁ ସାବତ ଭାଇ ଆଉ ବିଜୁ ଭାଇଙ୍କୁ କହିବି, ସେମାନେ ତାଙ୍କର ଟିକେ ମନ୍ତବ୍ୟ ରଖନ୍ତୁ। ସାବତ ଭାଇ। ᱱᱤᱛᱚᱜ ᱫᱷᱟᱹᱵᱤᱡ ᱟᱵᱚᱣᱟᱜ ᱢᱟ ᱠᱳᱱᱳ ᱴᱷᱤᱠ ᱴᱷᱤᱠᱟᱹᱱ ᱜᱮ ᱵᱟᱹᱱᱩᱜᱼᱟ᱾ ᱡᱟᱦᱟᱸᱭ ᱡᱟᱦᱟᱸ ᱞᱟᱭᱤᱱ ᱛᱮᱵᱚᱱ ᱛᱟᱲᱟᱢ ᱟᱠᱟᱫᱟ, ᱵᱮᱥ ᱞᱟᱭᱤᱱ ᱛᱮᱦᱚᱸ ᱵᱟᱹᱲᱤᱡ ᱞᱟᱭᱤᱱ ᱛᱮᱦᱚᱸ, ᱢᱟᱱᱮ ᱚᱠᱚᱭ ᱦᱚᱸ ᱢᱮᱢᱮᱱ ᱦᱚᱲ ᱜᱮ ᱱᱟᱦᱟᱜ ᱵᱟᱹᱱᱩᱜ ᱠᱚ ᱛᱟᱵᱚᱱᱟ᱾ ᱡᱟᱦᱟᱸ ᱦᱚᱸ ᱡᱟᱦᱟᱸ ᱞᱮᱠᱟ ᱛᱮᱜᱮ ᱡᱟᱦᱟᱸ ᱡᱟᱭᱜᱟ ᱨᱮᱜᱮ ᱵᱚᱱ ᱥᱮᱴᱮᱨ ᱟᱠᱟᱱ ᱨᱮᱦᱚᱸ, ᱛᱚ ᱱᱤᱛᱚᱜ ᱡᱟᱦᱟᱸ ᱵᱚᱱ ᱩᱭᱦᱟᱹᱨ ᱛᱤᱭᱳᱜ ᱟᱠᱟᱫᱼᱟ ᱡᱮ ᱱᱚᱣᱟ ᱡᱟᱭᱜᱟ ᱨᱮ ᱡᱮ ᱟᱵᱚ ᱦᱚᱸ ᱢᱤᱫᱴᱟᱝ ᱮᱠᱚᱛᱟ ᱫᱚᱨᱠᱟᱨ᱾ ଆଉ ଗୋଟେ ସେ ଲୋକଟା, ହେ, আমার টিকিট আছে। ହେଲା, ବହି କି ଲେଖା ଅଛି? ମୁଁ ବି ସାର୍ ତ ଚାହିଁଲେ, ବେଶ ଭାରି ମରିଗଲି। ତାପରେ ମତେ ଟେନସନ୍ ହେଇଗଲା। ସିଏ କୋଉଠି ଆପଣ ସାଙ୍ଗେ ସାଙ୍ଗେ ମୋର ମାଇଣ୍ଡ ବଡ଼ ବାବୁ ଏ ବୋଲছে ଷ୍ଟାଫ୍। କଥା କହିବି କିନ୍ତୁ ବହୁତ ଭଲ ବି କହିବି। ଆଉ ମୁଁ ବହୁତ ଆପଣଙ୍କ କଲଚର୍ ବି ବହୁତ ମାନେ ଏନ୍ଜୟ କଲି। ଆଉ ସବୁଠୁ ବଡ଼ ଜିନିଷ ହେଉଛି ଜାଣିପାରିଲି, ଯେତେ ସବୁ ସିଙ୍ଗର, ଆର୍ଟିଷ୍ଟ ସମସ୍ତେ ଅଛନ୍ତି ଏଠି, ଆମ ଲାଇନ୍ ମୁଁ କିନ୍ତୁ ଡିଫରେଣ୍ଟ। ମୁଁ ଡିଫରେଣ୍ଟ ମାନେ ଟେକ୍ନିସିଆନ୍। ଚନ୍ଦନ ଭାଇ ମୋତେ ସେଇ ପ୍ରାୟ କହନ୍ତି। ମୁଁ ଆପଣମାନଙ୍କ ପାଇଁ, ଆଜି ଚନ୍ଦନ ଭାଇର ଟିକେ କିଛି ପ୍ରୋବ୍ଲେମ୍ ହେଲେ ମୁଁ ସାଙ୍ଗେ ସାଙ୍ଗେ ପହଞ୍ଚିଲେ ଆପଣମାନେ କାମ କରିବେ। ମୁଁ ଜଣେ ଟେକ୍ନିସିଆନ୍। ମୋର ଏସବୁ ଲାଇନ୍ରେ ଯିବାର ନଥିଲା। ମୁଁ ମେକାନିକ୍ କାମରେ କାମ କରି କରି ମୋର ପ୍ରାୟ 50 ହେଲା, ଏ ବର୍ଷ 50 ବର୍ଷ ହେଲା। ତ ମୋର ଆଖି ବି ଏତେ ଭଲ ନାହିଁ, ମୋତେ ଦେଖା ବି ଭଲ ବି ଯାଉନି, ମାନେ ଅପରେସନ୍ କରା। ତ ମୁଁ ଗୋଟେ କ'ଣ କଲି ଯେ କାଲୁ ଭାଇ ସହିତ ଡିସ୍କସ୍ କଲି। କାଲୁ ଭାଇ କହିଲା, ଭାଇ, ଆପଣ ଗୋଟେ ଘର ଏତେ ଭଲ କରୁଛନ୍ତି, ସେଇଟା ଟିକେ ଫାଙ୍କା ଅଛି, ସେଇଠି ଟିକେ ଗୋଟେ କଲେ ହେଇଥାନ୍ତା, ଆମେ ବସିକି। ମୁଁ କହିଲି, ମୋର ବି କିଛି ଗୀତ ଟିକେ ଦରକାର ହେଉଛି, ମୋର ଯେହେତୁ ଭିଡ଼ିଓଗ୍ରାଫି ଅଛି, ମୋତେ ସେ ଚ୍ୟାନେଲଟା ବି ହାଇଲାଇଟ୍ ହେବା ଦରକାର। ତ ମୁଁ ରାଜୁ ଭାଇ ପାଖକୁ ବି ଏଇ ବିଷୟ ନେଇକି ଯାଇଛି ବହୁତ। ତ ସେଇ ହିସାବରେ ମୁଁ ଦେଖିଲି ଯେ ମୁଁ ସବୁ ଜାଣିଛି, କିନ୍ତୁ ମୁଁ ସମସ୍ତଙ୍କୁ ଡିଫରେଣ୍ଟ ରଖିକିନା ପାଞ୍ଚଟା ଜୀବିକା ମୁଁ ସେଠି ମାନେ କଲି, ଷ୍ଟାର୍ଟ କଲି। ପାଞ୍ଚଟା କଳାକାର ତ ଆସିଲେ ନା ସେଠି, ଆଉ ତ ଅଲଗା ଲୋକ କେହି ଆସିନାହାନ୍ତି। ତ ସେଠି ମୁଁ ଅଲରେଡ଼ି ମୁଁ ନିଜେ କିଛି କରୁନି, ମୁଁ ନିଜେ ବସୁନି। ମାନସ ଭାଇ, ଆପଣମାନେ ସବୁ ଯାଉଛନ୍ତି ଆସୁଛନ୍ତି, ରାଜୁ ଭାଇ ଜାଣିଛନ୍ତି, ରାଜୁ ଭାଇ ଦେଖନ୍ତି। ଆଉ ଗୋଟେ ସବୁଠୁ ବଡ଼ ଜିନିଷ ହେଉଛି, ମୁଁ ସଦାବେଳେ ବାହାର ଜାଗା ନାମ କହିବି, କିନ୍ତୁ ପଦେ କହିବି, କିନ୍ତୁ ସବୁଠୁ ବଡ଼ ଜିନିଷ, ମୁଁ ସଦାବେଳେ ମୋର ଏଇ ମୟୂରଭଞ୍ଜ ଲୋକଙ୍କୁ ପସନ୍ଦ କରେ। ଆଉ ଆପଣମାନଙ୍କ ସାମ୍ନାରେ ପ୍ରମାଣ ବି ଦେବା ପାଇଁ ମୁଁ ଚାହୁଁଛି ଯେ ମୁଁ ମୟୂରଭଞ୍ଜରେ ଭଲ ପାଏ, ଆପଣଙ୍କ କଲଚରକୁ ସବୁଠୁ ବେଶୀ ଭଲ ପାଏ, ସେଟାର ପ୍ରମାଣ ଦେଉଛି। ମୁଁ ଆପଣଙ୍କ କଲଚରର ଛୁଆମାନଙ୍କୁ ନେଇକିନା ଓଡ଼ିଆ ଗୀତ କରିଛି, ପ୍ରମାଣ ଭଜନ କରିଛି ଆଜ୍ଞା, ହେଲା କି? ମୁଁ ଚାହୁଁଛି, ମୁଁ କଟକ କେନେସି, ମୋର କି ଛୁଆମାନେ ଏଠି ନାହାନ୍ତି? ସମସ୍ତେ ଜଣା ଅଛି। ଆମେ ତାଙ୍କୁ ଟିକେ ଯଦି ପ୍ରୟାସ ଦେବା, ତାହେଲେ ସେ ଛୁଆ ନିଶ୍ଚୟ ଆମର ଉନ୍ନତି କରିବ ଆଉ ସବୁ ପ୍ରକାର ଗୀତ କରିବ। ସେମିତି କିଛି ମାନେ ନାହିଁ ଏଇଟା କରିବ ସେଇଟା କରିବ, ଏ ଗଲା। ଆଉ ଗୋଟେ ଦ୍ୱିତୀୟ କଥା ହେଉଛି ଯେ ସଦାବେଳେ କଳାକାର ସମସ୍ତଙ୍କ ଷ୍ଟୁଡ଼ିଓକୁ ଯାଆନ୍ତୁ, କାମ କରନ୍ତୁ, ବିଜି ରୁହନ୍ତୁ। ଆଉ ଯେଉଁ ଟାଇମ୍ ଆମର ଗଲା କଳାକାରମାନଙ୍କ ପାଇଁ, ମୁଁ ସେଇଟା କାଲୁ ଭାଇକୁ କାଲି କହିଲି, କାଲୁ ଭାଇ, ମୁଁ ବହୁତ ଟେନସନ୍ରେ ରହିଛି। ଗୋଟେ କିବୋର୍ଡ଼ ପ୍ଲେୟାର ଯଦି ଆଙ୍ଗୁଳିଟା ଟିକେ ବଥା ବି ଗୋଟେ ବାଜିବ, ସେ ଜିନିଷ 3-4 ଦିନ ଖାଇପାରିବ, କାରଣ ଏଇଟା କାମ କଲେ ଖାଇପାରିବ। ମୋତେ ସେଇଟା ଦୁଃଖ ଲାଗୁଛି, ଗୋଟେ ଗ୍ରାଜୁଏଟ୍ ପିଲାର ବି ଯେତିକି ଆଜକା ଟାଇମ୍ରେ ମୋ ନଲେଜରେ ଷ୍ଟାଣ୍ଡାର୍ଡ଼ ନାହିଁ, ସେ ତାଠୁ ବେଶୀ ମୋର ଏଇ କଳାକାର ଭାଇମାନେ ଅଛନ୍ତି, କିବୋର୍ଡ଼, ତାଙ୍କର ବହୁତ, ମୁଁ ଦେଖିଲା ପରେ ମୋତେ ବହୁତ ଅଡ଼ୁଆ ଲାଗିଲା। ଲାଗିଲା ପରେ ମୁଁ କହିଲି, କଳାକାର କେତେ କିସ କରୁଛି। ଆପଣମାନେ ଆଜି ଆସୋସିଏସନ୍ କଲେ, ମୁଁ ସେଥିରେ ବହୁତ ଖୁସି ହେଲି ଯେ ଆମେ ମାଲିକ ହେଇକି ତ କିଛି ପାଉନି, ଏଇଟା ଖାଲି ଗୋଟେ ଏଣ୍ଟରଟେନମେଣ୍ଟ କରିଛୁ। ତ ଯେତେବେଳେ ତାର ଘରେ କିଛି ଗୋଟେ ପ୍ରୋବ୍ଲେମ୍ ହେଉଛି, ଆପଣ ଯଦି ଆସୋସିଏସନ୍ ନେଇକି ଦେଇ ଆସୁଛି, ସେଟା ମୋ ନାମ ହେବ ଯେ ମୋ ପାଖରେ ଛୁଆ ଥିଲା, ଆସୋସିଏସନ୍ ବାବୁ ମୋତେ କିଛି କରିଥିଲେ, ଯେହେତୁ ଆମେ ତାଙ୍କର ଯାହା ବି ହଉ, ଆପଣମାନେ ମୋତେ ଆଜି ଡାକିଥିଲେ, ମୋତେ କାଇଁ ଡାକିନଥିଲେ, ମୁଁ ଫୋନ୍ ବି କରିଥିଲି, ମୋତେ ଡାକନ୍ତୁ, ମୁଁ ବି ବିପଦ କହିବି। ମୁଁ କିନ୍ତୁ ସବୁଠୁ ବଡ଼ ଜିନିଷ, ଯେତିକି କଳାକାର ଭାଇ ବସିଛନ୍ତି, ମୁଁ ମୟୂରଭଞ୍ଜକୁ ବହୁତ ଭଲ ପାଏ। ଏବଂ ଆଜକା ଟାଇମ୍ରେ ଟିକେ ଆଗରୁ କଟକ ବିଷୟରେ ଗୋଟେ କଥା ଉଠିଥିଲା, ସେଇଟା ବି ମୁଁ ଆଉ ଟିକେ ଗୋଟେ କଥା ହେଉଛି, ଆପଣମାନେ ବି ଧ୍ୟାନ ଦିଅନ୍ତୁ, ସବୁ ମାଲିକ ଯିଏ ବସିଛନ୍ତି, ଆପଣ ଚେଷ୍ଟା କରନ୍ତୁ ମୟୂରଭଞ୍ଜର ଛୁଆକୁ କେମିତି ଆମେ ସେଇ ଜିନିଷ କରେଇ ପାରିବା। କାରଣ କଟକ ଯଦି ଆମେ ଯାଉଛେ ଗୋଟେ ବି ସିଙ୍ଗରକୁ ନେଇତେ, ଆଗେ ସେ ସିଙ୍ଗର କହୁଛି ଗୋଟେ ମ୍ୟୁଜିକ୍ ଡାଇରେକ୍ଟର ନିଅ। ମୁଁ କ'ଣ ତାହେଲେ? ମୁଁ ଏଠୁ ଟ୍ରାକ୍ ନେଇକି ଯାଉଛି ମାନେ ମୁଁ ଗୋଟେ ମ୍ୟୁଜିକ୍ ଡାଇରେକ୍ଟର, ମୋର ମ୍ୟୁଜିକ୍ ସେନ୍ସ ଅଛି, ମୁଁ ଟ୍ରାକ୍ ବନେଇକି ନେଇକି ଯାଉଛି, ମୁଁ ତାକୁ କେମିତି 3000 ଦେବି? କିନ୍ତୁ ତାଙ୍କ ସିଙ୍ଗର ସେନ୍ସ ଅଛି, ଇଏ ବାହାରୁ ଆସିଛି, ମୟୂରଭଞ୍ଜରୁ ଆସିଛି, ୟାକୁ ଆମେ ନେଇନେବା, ଆମ ଲୋକଟା କାହିଁ ଏଠି ଦୁଃଖରେ ବସିବ? ସେଇକୁ ଆମ ମୟୂରଭଞ୍ଜ ଭିତରେ ସମସ୍ତେ ସମସ୍ତଙ୍କୁ ସମର୍ଥନ କରିବେ। ମୋର ଏଇଟା ସବୁଠୁ ବଡ଼ ᱠᱩᱥᱤ ᱨᱟᱹᱥᱠᱟᱹᱧ ᱟᱹᱭᱠᱟᱹᱣᱮᱫᱼᱟ ᱛᱮᱦᱮᱧ ᱱᱚᱣᱟ ᱟᱵᱚ ᱚᱱᱩᱥᱴᱷᱟᱱ ᱵᱚᱱ ᱵᱮᱱᱟᱣᱮᱫᱼᱟ ᱟᱵᱚ ᱡᱚᱛᱚ ᱥᱩᱨ ᱥᱩᱯᱩᱨ ᱯᱟᱦᱴᱟ ᱥᱮᱫ, ᱠᱚᱲᱟ ᱯᱟᱦᱴᱟ ᱥᱮᱫ᱾ ᱛᱚ ᱡᱚᱛᱚ ᱱᱚᱣᱟ ᱨᱮ ᱮᱠᱢᱚᱛᱚ ᱢᱮᱱᱟᱜ ᱵᱚᱱᱟ ᱥᱮ ᱵᱟᱝ? ᱡᱚᱛᱚ ᱦᱚᱲᱟᱜ ᱥᱟᱯᱳᱨᱴ ᱢᱮᱱᱟᱜᱼᱟ? ᱛᱚ ᱚᱱᱟᱜᱮ ᱤᱧ ᱯᱟᱦᱴᱟ ᱠᱷᱚᱱ ᱨᱤᱠᱩᱭᱮᱥᱴ ᱛᱟᱦᱮᱱ ᱠᱟᱱᱟ, ᱡᱚᱛᱚ ᱦᱚᱲ ᱢᱮᱥᱟ ᱠᱟᱛᱮ ᱱᱚᱣᱟ ᱚᱱᱩᱥᱴᱷᱟᱱ ᱟᱨ ᱟᱵᱚ ᱱᱚᱣᱟ ᱥᱚᱝᱥᱛᱷᱟ ᱡᱟᱦᱟᱸ ᱞᱮᱠᱟᱛᱮ ᱢᱟᱲᱟᱝ ᱛᱮᱵᱚᱱ ᱟᱹᱭᱩᱨ ᱨᱟᱠᱟᱵ ᱛᱟᱭᱚᱢ, ᱤᱱᱟᱹ ᱛᱟᱭᱚᱢ ᱟᱵᱚ ᱛᱟᱭᱚᱢ ᱵᱤᱫᱟᱹᱞ ᱜᱤᱫᱽᱨᱟᱹ ᱠᱚ ᱱᱟᱦᱟᱜ ᱡᱟᱦᱟᱸ ᱠᱚ ᱚᱰᱚᱠᱚᱜᱼᱟ, ᱩᱱᱠᱩ ᱵᱟᱠᱷᱨᱟ ᱨᱮᱦᱚᱸ, ᱛᱚ ᱥᱟᱱᱟᱢ ᱠᱚ ᱵᱟᱠᱷᱨᱟ ᱛᱮ ᱱᱚᱣᱟ ᱚᱱᱩᱥᱴᱷᱟᱱ ᱡᱟᱦᱟᱸ ᱛᱮᱦᱮᱧ ᱵᱮᱱᱟᱜ ᱠᱟᱱᱟ, ᱫᱟᱫᱟ ᱛᱟᱠᱚ ᱱᱩᱠᱩᱣᱟᱜ ᱩᱭᱦᱟᱹᱨ ᱟᱹᱰᱤ ᱵᱷᱟᱹᱜᱤ ᱩᱭᱦᱟᱹᱨ, ᱤᱧ ᱯᱟᱦᱴᱟ ᱠᱷᱚᱱ ᱦᱩᱰᱤᱧ ᱦᱩᱰᱤᱧ ᱥᱚᱭ ᱥᱚᱭ ᱤᱱᱟᱹᱜ ᱞᱟᱹᱭ ᱠᱟᱛᱮ᱾ ᱡᱟᱦᱟᱸ ᱠᱚ ᱞᱟᱹᱭᱟ, ᱟᱸᱡᱚᱢᱟᱜ ᱠᱟᱱᱟ, ᱡᱚᱛᱚ ᱠᱚᱵᱚᱱ ᱟᱸᱡᱚᱢ ᱵᱟᱲᱟ ᱠᱮᱫᱟ᱾ ᱢᱟ ᱛᱟᱦᱞᱮ ᱟᱹᱰᱤ ᱜᱟᱱ ᱚᱠᱛᱚ ᱵᱟᱝ ᱵᱤᱞᱚᱢ ᱠᱟᱛᱮ ᱤᱧ ᱚᱱᱟ ᱠᱷᱟᱴᱚ ᱢᱟᱪᱷᱟ ᱛᱮ ᱤᱧ ᱢᱩᱪᱟᱹᱫ᱾ ଆଜି ଆମର କଳାକାର ସଂଘ ଜାରି ହେବା ପୂର୍ବରୁ ଯେତିକି ମେସେଜ ପାଇଛନ୍ତି, ପ୍ରାୟ 50% ଆସିଛି। ଆଉ ସମସ୍ତେ ପ୍ରାୟ ଏକମତ ସେଇଥିପାଇଁ ହିଁ ଆସିଛନ୍ତି, ନହେଲେ ନାହିଁ। ଆଉ ବିଶେଷ ତ କିଛି ଆଲୋଚନା କରିବାର ନାହିଁ, ସୁଭାଷ ଭାଇ ଯାହା ଆଲୋଚନା କରିଛନ୍ତି ସମସ୍ତେ ଆମେ ଏକମତ। ତାପରେ ଆଉ ଗୋଟେ କହିବାର ଅଛି, ଆମର ମୟୂରଭଞ୍ଜ ପାଇଁ ଛଉ ଭବନ ତ ହେଇଛି, କଲଚରାଲ ପାଇଁ ଆଉ କ'ଣ ଦେଇଛନ୍ତି ନା ନାହିଁ ବାରିପଦାରେ? ସେଇଟା ତ ଆମର ଜଣା ନାହିଁ, ଭବନ ଆଉ ଦେଇଛନ୍ତି? ସେଇଟା ବଳିଆ ଭାଇ ଜାଣିଥିବେ। କଲଚର ଭବନ ଦେଇଥିଲେ ଯେ ସେ ନଷ୍ଟ ହେଇଗଲାନି, କିନ୍ତୁ ସେ କିଛି ନାହିଁ, ଏଟା ନାମକୁ କିଛି ଲାଭ ନାହିଁ। ସେ ଧ୍ୱଂସାସ୍ତୂପ ଫାଟିକି ପଡ଼ିଛି। କିନ୍ତୁ ସେଇଟାକୁ କେମିତି କିସ କରିବେ, ଆସୋସିଏସନ ଯେହେତୁ ଷ୍ଟ୍ରଙ୍ଗ ହେଇଗଲାନି, ସେଇଟା ପରବର୍ତ୍ତୀ ଉଠେଇବେ କଥାଟାକୁ। ଯେହେତୁ ଚନ୍ଦନ ଭାଇ ଭଲ କି ଜାଣିଛନ୍ତି ସେ ଜିନିଷଟା, ସେ ଦେଇଛନ୍ତି ନାମକୁ, ସେଇ ଇଲେକ୍ସନ ସମୟରେ ଦେଇଥିଲେ, ସେଇ ସବୁ ପଡ଼ିଆ ସାଇଡ଼ରେ ଅଛି, ସେ କିନ୍ତୁ କିଛି ଲାଭ ନାହିଁ। ଆମ ଲୋକ ସେଠି ଜମା ଯାଇ ହିଁ ପାରୁନାହାନ୍ତି, ସେ ଖାଲି କଲେଜର ପିଲା ହିଁ ଯାଉଛନ୍ତି। ଦେଖିବା। ସେଟା ଆସୋସିଏସନ କଥା କରିବା। ସମସ୍ତେ ମିଳିମିଶି ଟିକେ ଚେଷ୍ଟା କରିବା। ସିଓର, ସିଓର, 100% ଯିବା ସେଟା, ସେଟାକୁ ଆମେ ନେବା ନା। ଜାଗା ନାହିଁ। କଲଚରାଲ ମ୍ୟାଡ଼ାମ ସାଙ୍ଗରେ ବି ଭଲ କଥା ହେଇଛି, ହଁ। ଆଉ ମୁଁ ବିଶେଷ କିଛି କହୁନି, ଆକ୍ଚୁଆଲି ମୁଁ ବକ୍ତବ୍ୟ ᱟᱫᱚ ᱛᱮᱦᱮᱧᱟᱜ ᱡᱟᱦᱟᱸ ᱫᱩᱯᱲᱩᱵ, ᱱᱤᱝᱠᱟᱹ ᱱᱤᱝᱠᱟᱹ ᱞᱟᱹᱭ ᱨᱮᱱᱟᱜ ᱫᱚ ᱵᱟᱨᱭᱟ ᱯᱨᱚᱥᱛᱟᱵ ᱢᱮᱱᱟᱜᱼᱟ, ᱵᱟᱨᱭᱟ ᱜᱚᱞᱯᱚ᱾ ᱵᱟᱨᱭᱟ ᱯᱨᱚᱥᱛᱟᱵ ᱫᱚ ᱱᱚᱣᱟ ᱠᱟᱱᱟ, ᱰᱷᱮᱨ ᱵᱟᱝ ᱞᱟᱹᱭ ᱦᱩᱭᱩᱜᱼᱟ᱾ ᱟᱫᱚ ᱚᱱᱠᱟ ᱠᱟᱛᱮ ᱢᱤᱫᱴᱤᱡ ᱠᱟᱜᱼᱟ, ᱟᱨ ᱱᱚᱣᱟ ᱠᱟᱱᱟ, ᱟᱨ ᱢᱤᱫᱴᱮᱱ ᱯᱨᱚᱥᱛᱟᱵ ᱫᱚ ᱱᱚᱣᱟ ᱠᱟᱱᱟ, ᱡᱟᱦᱟᱸᱭ ᱵᱟᱢ ᱵᱟᱲᱟᱭ ᱠᱷᱟᱱ ᱦᱚᱲᱟᱜ ᱟᱸᱡᱚᱢ ᱵᱟᱲᱟ ᱠᱟᱛᱮ ᱢᱮᱛᱟ ᱠᱚᱢ᱾ ᱟᱨ ᱞᱚᱥ ᱫᱚ ᱱᱚᱣᱟ ᱠᱟᱱᱟ, ᱡᱮ ᱴᱟᱭᱤᱢ ᱵᱟᱹᱲᱛᱤ ᱤᱫᱤᱜᱼᱟ, ᱚᱱᱠᱟ ᱚᱱᱠᱟᱛᱮ ᱛᱟᱞᱟ ᱛᱮᱠᱚ ᱦᱚᱸ ᱠᱚ ᱯᱟᱲᱟᱣᱟ᱾ ᱟᱨ ᱱᱤᱭᱟᱹ ᱡᱩᱜᱽ ᱨᱮᱱ ᱦᱚᱲ ᱫᱚ ᱚᱠᱚᱭ ᱦᱚᱸ ᱯᱮᱲᱟ ᱦᱤᱨᱤ ᱵᱟᱠᱚ ᱪᱟᱞᱟᱜ ᱠᱟᱱᱟ, ᱥᱮ ᱚᱠᱚᱭ ᱴᱟᱭᱤᱢ ᱵᱟᱠᱚ ᱫᱚᱦᱚ ᱠᱟᱹᱢᱤ ᱠᱚᱨᱮ᱾ ᱡᱚᱛᱚ ᱦᱚᱲ ᱜᱮ ᱛᱟᱦᱞᱮ ᱜᱷᱩᱨᱤ ᱯᱩᱱ ᱫᱷᱟᱣ ᱠᱟᱛᱮ ᱠᱚ ᱦᱩᱭᱩᱜ ᱠᱟᱱᱟ᱾ ᱛᱚ ᱠᱟᱛᱷᱟ ᱱᱚᱰᱮ ᱦᱤᱡᱩᱜ ᱠᱟᱱᱟ, ᱱᱚᱣᱟ ᱡᱟᱦᱟᱸ ᱵᱮᱱᱟᱣ ᱛᱤᱸᱜᱩᱭᱮᱫᱼᱟ ᱵᱚᱱ ᱢᱤᱫᱴᱮᱱ, ᱠᱟᱹᱢᱤ ᱦᱚᱨᱟ ᱨᱮᱱᱟᱜ ᱢᱤᱫᱴᱮᱱ ᱜᱟᱶᱛᱟ ᱵᱚ ᱛᱤᱸᱜᱩ ᱠᱟᱱᱟ᱾ ᱱᱚᱣᱟ ᱜᱟᱶᱛᱟ ᱨᱮᱱᱟᱜ ᱯᱨᱚᱥᱮᱥ ᱫᱚ ᱚᱠᱟ ᱞᱮᱠᱟᱛᱤᱧ ᱥᱚᱞᱦᱮ ᱞᱮᱠᱷᱟᱱ ᱠᱤ ᱟᱥᱟᱱ ᱛᱮᱵᱚ ᱵᱩᱡᱷᱟᱹᱣᱟ, ᱚᱱᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱟ᱾ ᱱᱚᱣᱟ ᱨᱮᱱᱟᱜ ᱥᱚᱡᱷᱮ ᱛᱮ ᱯᱚᱨᱫᱟ ᱫᱚ ᱱᱚᱣᱟ ᱠᱟᱱᱟ, ᱱᱚᱣᱟ ᱵᱮᱱᱟᱣ ᱠᱟᱱᱟ᱾ ᱱᱤᱛ ᱦᱟᱹᱵᱤᱡ ᱱᱟᱦᱟᱜ ᱡᱟᱦᱟᱸ ᱮᱱᱟᱣᱩᱱᱥ ᱞᱮᱱᱟ, ᱱᱚᱣᱟ ᱟᱹᱰᱤᱜᱟᱱ ᱠᱟᱛᱷᱟ ᱞᱮᱠᱟ ᱱᱚᱣᱟ ᱦᱩᱭᱩᱜ ᱠᱟᱱ ᱛᱟᱵᱚᱱᱟ᱾ ᱱᱤᱛᱚᱜ 5 ᱤᱭᱟᱨ ᱴᱟᱨᱢ ᱵᱮᱥ ᱠᱮᱥᱮ ᱛᱮᱵᱚᱱ ᱤᱫᱤ ᱦᱟᱛᱟᱲᱟ᱾ ᱡᱟᱦᱟᱸ ᱯᱨᱚᱛᱤ ᱢᱟᱥ ᱨᱮ ᱡᱟᱦᱟᱸ 100 ᱴᱟᱠᱟ ᱠᱟᱛᱮ ᱵᱚᱱ ᱯᱷᱟᱹᱱᱫᱤ ᱵᱚ ᱮᱢᱟ, ᱚᱱᱟ ᱫᱚ ᱟᱹᱰᱤ ᱢᱟᱨᱟᱝ ᱡᱤᱱᱤᱥ ᱠᱚ ᱠᱤᱨᱤᱧ ᱥᱮ ᱚᱱᱠᱟᱱᱟᱜ ᱞᱮᱠᱟᱱᱟᱜ ᱠᱟᱹᱢᱤ ᱦᱚᱨᱟ ᱨᱮᱫᱚ ᱜᱚᱲᱚ ᱵᱟᱭ ᱮᱢ ᱫᱟᱲᱮᱭᱟᱜᱼᱟ᱾ ᱢᱟᱱᱮ ᱪᱮᱫᱟᱜ ᱛᱮᱦᱮᱧ ᱜᱮᱵᱚ ᱮᱦᱚᱵ ᱮᱫᱟ ᱥᱮ, ᱱᱚᱣᱟ ᱢᱟᱲᱟᱝ ᱢᱟ ᱵᱟᱝ ᱛᱟᱦᱮᱸ ᱠᱟᱱ ᱛᱟᱵᱚᱱᱟ᱾ ᱴᱷᱤᱠ᱾ ᱛᱚᱵᱮ ᱤᱱᱟᱹ ᱯᱚᱨᱮ ᱟᱨ ᱵᱟᱠᱷᱟᱱ ᱡᱮᱞᱮᱠᱟ ᱟᱵᱚ ᱯᱚᱭᱥᱟ ᱜᱮ ᱢᱤᱫᱴᱮᱡ ᱠᱟᱛᱮ ᱢᱤᱴᱤᱝ ᱵᱚᱱ ᱫᱚᱦᱚᱭᱟ ᱯᱨᱚᱛᱤ 3 ᱢᱟᱥ ᱨᱮ, ᱡᱩᱫᱤ ᱚᱱᱠᱟᱱᱟᱜ ᱥᱳᱨᱥ ᱚᱠᱟ ᱠᱚᱨᱮ ᱠᱷᱚᱱ ᱵᱚᱱ ᱧᱮᱞ ᱧᱟᱢ ᱜᱮᱭᱟ, ᱵᱟᱠᱷᱟᱱ ᱵᱚᱱ ᱡᱩᱫᱤ ᱠᱚ ᱯᱩᱨᱟᱹᱣ ᱜᱮᱭᱟ, ᱮᱱᱠᱷᱟᱱ ᱛᱟᱦᱚᱞᱮ ᱛᱚ ᱚᱱᱟ ᱠᱚᱦᱚᱸ ᱛᱮᱦᱮᱧ ᱫᱚ ᱡᱮᱞᱮᱠᱟ ᱛᱮᱦᱮᱧ ᱞᱮᱠᱟ ᱵᱚ ᱠᱟᱛᱷᱟ ᱠᱟᱱᱟ᱾ ᱥᱚᱡᱷᱮ ᱛᱮ ᱯᱨᱚᱯᱷᱤᱴ ᱫᱚ ᱱᱚᱣᱟ ᱠᱟᱱ ᱛᱟᱵᱚᱱᱟ ᱠᱤ ᱥᱟᱯᱳᱡ ᱱᱚᱣᱟ ᱵᱮᱱᱟᱣ ᱠᱟᱛᱮ ᱡᱟᱦᱟᱸ ᱰᱮᱛᱷ ᱠᱮᱥᱮᱥ ᱨᱮ ᱟᱨ ᱚᱱᱟ ᱫᱚ ᱱᱚᱣᱟ ᱠᱟᱱᱟ ᱠᱤ ᱡᱚᱛᱚ ᱠᱚᱜᱮ ᱴᱟᱨᱢ ᱤᱱᱥᱩᱨᱮᱱᱥ ᱢᱤᱫᱴᱮᱱ ᱠᱟᱛᱮ ᱠᱚᱨᱟᱣ ᱫᱚ ᱱᱤᱦᱟᱹᱛᱤ ᱞᱟᱹᱠᱛᱤ ᱠᱟᱱᱟ᱾ ᱤᱧ ᱯᱟᱦᱴᱟ ᱠᱷᱚᱱ ᱨᱤᱠᱩᱭᱮᱥᱴ ᱟᱨ ᱥᱟᱱᱟᱢ ᱠᱚᱜᱮ ᱡᱮᱞᱮᱠᱟ ᱟᱹᱰᱤ ᱜᱟᱱ ᱦᱚᱲ ᱫᱚ ᱱᱚᱣᱟ ᱵᱟᱵᱚ ᱵᱟᱲᱟᱭᱟ᱾ ᱥᱚᱡᱷᱮ ᱠᱟᱛᱷᱟ ᱫᱚ ᱤᱧ ᱜᱮ ᱵᱟᱲᱟᱭᱟ᱾ ᱦᱚᱞᱟ ᱢᱟᱦᱫᱮᱨ ᱦᱳᱴᱮᱞ ᱨᱮ ᱡᱚᱢ ᱥᱚᱢᱚᱭ ᱚᱱᱟ ᱨᱮᱫᱚ ᱨᱤᱯᱷᱟᱱᱰ ᱠᱚᱫᱚ ᱵᱟᱝ ᱧᱟᱢᱚᱜᱼᱟ᱾ ᱡᱩᱫᱤ ᱜᱚᱡ ᱞᱮᱱᱠᱷᱟᱱ ᱟᱢ ᱜᱮ ᱚᱲᱟᱜ ᱫᱩᱣᱟᱹᱨ ᱦᱚᱲ ᱡᱟᱦᱟᱸᱭ ᱠᱚ ᱛᱟᱦᱮᱱᱟ, ᱩᱱᱠᱩ ᱚᱱᱟ ᱯᱚᱭᱥᱟ ᱠᱚ ᱵᱩᱡᱷᱟᱹᱣ ᱧᱟᱢ ᱮᱱᱟ᱾ ᱥᱚᱡᱷᱮ ᱠᱟᱛᱷᱟ ᱫᱚ ᱱᱚᱣᱟ ᱥᱮ ᱤᱱᱠᱟᱹ ᱪᱮᱫ ᱠᱟᱱᱟ ᱠᱤ ᱵᱟᱭ ᱪᱟᱱᱥ ᱤᱧ ᱢᱟᱧ ᱜᱚᱡ ᱜᱩᱨ ᱮᱱ ᱜᱮ, ᱤᱧᱟᱹᱜ ᱫᱚ ᱪᱮᱫ, ᱤᱧ ᱢᱟ ᱛᱟᱦᱮᱱ ᱠᱷᱟᱱ ᱢᱟ ᱤᱱᱠᱟᱹ ᱦᱚᱸᱧ ᱪᱟᱞᱟᱜ ᱜᱮᱭᱟ ᱱᱟᱜ, ᱤᱱᱟᱹ ᱢᱟ ᱯᱟᱹᱛᱭᱟᱹᱣ ᱢᱮᱱᱟᱜ ᱡᱟᱦᱟᱸ ᱞᱮᱠᱟ ᱜᱮ᱾ ᱞᱮᱠᱤᱱ ᱤᱧ ᱵᱟᱹᱱᱩᱜ ᱤᱧᱟ ᱟᱨ ᱤᱧᱟᱹᱜ ᱠᱷᱟᱹᱛᱤᱨ ᱛᱮ ᱡᱟᱦᱟᱸᱭ ᱠᱚ ᱵᱟᱧᱪᱟᱜ ᱠᱟᱱ ᱛᱟᱦᱮᱸᱫ, ᱤᱧ ᱮᱨᱟ ᱨᱮ ᱡᱟᱦᱟᱸᱭ ᱤᱧᱟᱹᱜ ᱵᱷᱚᱨᱥᱟ ᱨᱮᱠᱚ ᱪᱟᱞᱟᱜ ᱠᱟᱱ ᱛᱟᱦᱮᱸᱫ, ᱩᱱᱠᱩᱣᱟᱜ ᱪᱮᱫ ᱦᱩᱭᱩᱜᱼᱟ? ᱥᱮ ᱩᱱᱠᱩ ᱦᱚᱸ ᱤᱧ ᱥᱟᱶ ᱛᱮᱠᱚ ᱜᱚᱡ ᱞᱮᱱᱠᱷᱟᱱ ᱵᱮᱥ, ᱚᱱᱠᱟᱱᱟᱜ ᱦᱚᱸ ᱵᱟᱝ ᱠᱟᱱᱟ ᱥᱮ᱾ ᱟᱫᱚ ᱠᱟᱛᱷᱟ ᱫᱚ ᱯᱨᱚᱯᱷᱤᱴ ᱫᱚ ᱚᱸᱰᱮᱱᱟᱜ ᱛᱤᱸᱜᱩᱱ ᱠᱟᱱᱟ ᱴᱟᱨᱢ ᱤᱱᱥᱩᱨᱮᱱᱥ ᱨᱮᱱᱟᱜ᱾ ᱟᱨ ᱱᱚᱣᱟ ᱡᱩᱫᱤ ᱟᱵᱚ ᱯᱷᱟᱹᱱᱫᱤ ᱵᱚᱱ ᱢᱟᱨᱟᱝᱟ, ᱮᱱᱠᱷᱟᱱ ᱞᱟᱦᱟᱱᱛᱤ ᱠᱟᱹᱢᱤ ᱞᱟᱹᱜᱤᱫ ᱛᱮ ᱟᱹᱰᱤ ᱢᱟᱨᱟᱝ ᱠᱟᱹᱢᱤ ᱨᱮ ᱞᱟᱜᱟᱜ ᱛᱟᱵᱚᱱᱟ ᱱᱚᱣᱟ ᱴᱟᱠᱟ ᱯᱩᱭᱥᱟᱹ᱾ ᱟᱨ ᱠᱟᱛᱷᱟ ᱦᱩᱭᱩᱜ ᱠᱟᱱᱟ, ᱴᱟᱠᱟ ᱯᱩᱭᱥᱟᱹ ᱟᱹᱰᱤ ᱜᱟᱱ ᱦᱚᱲ ᱠᱚ ᱢᱚᱱᱮ ᱜᱮᱭᱟ ᱡᱮ ᱴᱟᱠᱟ ᱯᱩᱭᱥᱟᱹ ᱪᱮᱫ ᱦᱚᱸ ᱵᱟᱝ ᱠᱟᱱᱟ᱾ ᱥᱚᱢᱟᱡᱽ ᱥᱟᱨ ᱛᱮᱜᱮ ᱱᱤᱛᱚᱜ ᱢᱤᱫᱴᱮᱱ ᱠᱟᱛᱷᱟ ᱪᱮᱫ ᱨᱟᱠᱟᱵ ᱠᱮᱜᱼᱟ, ᱚᱱᱟ ᱟᱹᱰᱤ ᱢᱟᱨᱟᱝ ᱠᱟᱛᱷᱟ ᱠᱟᱱᱟ᱾ ᱯᱷᱤᱞᱢ ᱫᱚ ᱚᱠᱚᱭ ᱯᱨᱚᱰᱭᱩᱥᱟᱨ ᱧᱩᱛᱩᱢ ᱛᱮ ᱵᱮᱱᱟᱜᱼᱟ? ᱟᱵᱚ ᱛᱮᱜᱮ ᱦᱟᱸᱜ ᱵᱮᱱᱟᱣ ᱦᱩᱭᱩᱜᱼᱟ᱾ ᱟᱫᱚ ᱚᱱᱟ ᱫᱚ ᱱᱤᱛᱚᱜ ᱫᱚ ᱵᱟᱝ ᱰᱤᱥᱠᱟᱥᱚᱜ ᱠᱟᱱᱟ, ᱵᱟᱵᱚᱱ ᱫᱟᱲᱮᱭᱟᱜ ᱠᱟᱱᱟ, ᱪᱮᱫᱟᱜ ᱥᱮ ᱯᱚᱭᱥᱟ ᱵᱟᱹᱱᱩᱜᱼᱟ ᱚᱠᱚᱭ ᱴᱷᱮᱱ ᱦᱚᱸ᱾ ᱟᱨ ᱩᱱ ᱢᱟᱨᱟᱝ ᱢᱟᱨᱠᱮᱴ ᱦᱚᱸ ᱵᱟᱵᱚᱱ ᱵᱮᱱᱟᱣ ᱠᱮᱫ ᱛᱮ ᱡᱟᱦᱟᱸᱭ ᱤᱱᱵᱷᱮᱥᱴᱚᱨ ᱠᱟᱱ ᱡᱚᱛᱚ ᱦᱚᱲ ᱧᱟᱢᱚᱜ ᱠᱟᱱᱟ᱾ ᱱᱚᱜᱼᱚ ᱱᱚᱝᱠᱟ᱾ ᱛᱚ ᱚᱱᱟ ᱠᱟᱛᱷᱟ ᱠᱚᱫᱚ ᱡᱟᱦᱟᱸ ᱠᱟᱱ ᱜᱮ, ᱡᱟᱦᱟᱸ ᱯᱷᱟᱱᱰᱤᱝ ᱦᱚᱸ ᱵᱮᱱᱟᱜᱼᱟ, ᱱᱚᱝᱠᱟ ᱜᱮ ᱡᱚᱛᱚ ᱜᱮ ᱟᱞᱚ ᱠᱚ ᱮᱛᱚᱢ ᱢᱟ ᱠᱤ ᱵᱟᱹᱧ ᱮᱢᱟ, ᱚᱱᱠᱟ ᱜᱮ ᱚᱱᱟ ᱢᱤᱫᱴᱮᱱ ᱰᱮᱴ ᱠᱚᱢ ᱥᱮ ᱠᱚᱢ ᱢᱤᱫ ᱫᱷᱟᱣ ᱞᱮᱠᱟ ᱱᱟᱜ ᱰᱮᱴ ᱞᱟᱦᱟ ᱨᱮ ᱫᱚᱦᱚᱜᱼᱟ, ᱡᱟᱦᱟᱸ ᱦᱤᱞᱳᱜ ᱱᱟᱜ ᱚᱱᱟ ᱠᱚ ᱯᱩᱭᱥᱟᱹ ᱡᱚᱢᱟ ᱨᱮᱱᱟᱜ, ᱟᱨ ᱤᱱᱟᱹ ᱵᱷᱤᱛᱤᱨ ᱨᱮᱜᱮ ᱚᱱᱟ ᱫᱚᱵᱚᱱ, ᱟᱨ ᱚᱱᱠᱟᱱᱟᱜ ᱠᱚᱱᱰᱤᱥᱚᱱ ᱦᱚᱸ ᱵᱚᱱ ᱫᱚᱦᱚᱭᱟ ᱡᱮ ᱟᱹᱞᱤᱧ ᱱᱟᱜ 3000 ᱦᱤᱥᱟᱹᱵ ᱛᱮᱞᱤᱧ ᱢᱤᱫᱴᱮᱱ ᱠᱟᱛᱷᱟ ᱞᱤᱧ ᱢᱮᱱᱟ, ᱡᱟᱦᱟᱸᱭ ᱠᱚ ᱡᱩᱫᱤ ᱚᱱᱠᱟ ᱦᱚᱸᱠᱚ ᱥᱚᱠᱠᱷᱚᱢ ᱫᱟᱲᱮᱭᱟᱜᱼᱟ ᱠᱤ ᱵᱚᱥᱛᱟ ᱥᱟᱨᱟᱭᱮᱱᱟ, ᱤᱧ ᱫᱚ ᱢᱤᱫ ᱫᱷᱟᱣ ᱤᱧ ᱡᱚᱢᱟ ᱠᱟᱫᱟ, ᱚᱱᱟ ᱦᱩᱭᱩᱜ ᱠᱟᱱᱟ᱾ ᱱᱚᱣᱟ ᱞᱟᱹᱜᱤᱫ ᱟᱵᱚ ᱢᱤᱫᱴᱮᱱ ᱡᱟᱦᱟᱱᱟᱜ ᱜᱮ ᱠᱤᱪᱷᱩ ᱵᱚ ᱫᱚᱦᱚᱭᱟ᱾ ᱟᱪᱪᱷᱟ, ᱚᱱᱟ ᱦᱚᱸ᱾ ᱟᱨ ᱱᱚᱣᱟ ᱥᱟᱶᱛᱮ ᱜᱮ ᱱᱟᱥᱮᱧ ᱢᱮᱱ ᱠᱮᱫ ᱜᱮᱭᱟ ᱦᱟᱸᱜ, ᱢᱤᱴᱤᱝ ᱠᱚ ᱫᱩᱯᱲᱩᱵ ᱠᱚ ᱞᱟᱹᱜᱤᱫ ᱛᱮ ᱦᱚᱭᱛᱳ ᱟᱹᱰᱤ ᱜᱟᱱ ᱟᱹᱰᱤ ᱜᱟᱱ ᱫᱚ ᱵᱟᱝᱞᱤᱧ ᱢᱮᱱᱟ, ᱛᱚ ᱢᱩᱪᱟᱹᱫ ᱱᱤᱭᱟᱹ ᱜᱮᱞᱤᱧ ᱢᱮᱱᱟ, ᱛᱚ ᱡᱚᱛᱚ ᱜᱮ ᱱᱚᱣᱟ ᱨᱮᱵᱚ ᱤᱱᱴᱟᱨᱮᱥᱴᱚᱜ ᱢᱟ᱾ ᱟᱨ 100 ᱴᱟᱠᱟ ᱫᱚ ᱱᱤᱭᱟᱹ ᱡᱩᱜᱽ ᱨᱮᱫᱚ ᱤᱧ ᱞᱮᱠᱟ ᱦᱤᱥᱟᱹᱵ ᱛᱤᱧ ᱢᱮᱱᱮᱫᱼᱟ ᱱᱟᱦᱟᱜ, ᱤᱧ ᱫᱚ ᱵᱮᱥ, ᱟᱯᱮ ᱫᱚ ᱵᱟᱹᱲᱤᱡ ᱯᱮ ᱢᱚᱱᱮ ᱨᱮᱦᱚᱸ ᱱᱟᱦᱟᱜ, ᱤᱧ ᱞᱟᱹᱜᱤᱫ ᱫᱚ ᱵᱮᱥ, ᱟᱯᱮ ᱞᱟᱹᱜᱤᱫ ᱫᱚ ᱵᱟᱹᱲᱤᱡ᱾ ᱤᱧ ᱞᱟᱹᱜᱤᱫ ᱫᱚ 100 ᱴᱟᱠᱟ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ, ᱟᱯᱮ ᱠᱚ ᱞᱟᱹᱜᱤᱫ ᱦᱚᱸ ᱯᱟᱞᱮ᱾ ᱟᱫᱚ ᱚᱱᱟ ᱠᱷᱟᱹᱛᱤᱨ ᱡᱩᱫᱤ ᱵᱚᱱ ᱜᱟᱯᱟ ᱤᱧ ᱢᱮᱭᱟᱝ ᱤᱧ ᱵᱟᱹᱧ ᱫᱟᱲᱮᱭᱟᱜᱼᱟ, ᱱᱚᱜᱼᱚ ᱱᱚᱝᱠᱟᱱᱟᱜ ᱠᱟᱛᱷᱟ, ᱱᱤᱛ ᱜᱮ ᱱᱚᱰᱮ ᱠᱷᱚᱱ ᱦᱚᱯᱚᱨ ᱪᱟᱞᱟᱣ ᱟᱠᱟᱱ ᱠᱷᱟᱱ 100 ᱴᱟᱠᱟ ᱫᱚ ᱪᱮᱫ ᱦᱚᱸ ᱵᱟᱝ ᱠᱟᱱᱟ᱾ ᱟᱫᱚ ᱤᱱᱟᱹ ᱞᱟᱹᱜᱤᱫ ᱛᱮ ᱱᱟᱥᱮᱱᱟᱜ ᱵᱚᱱ ᱡᱚᱛᱱᱚᱵᱟᱱ ᱧᱚᱜᱚᱜ ᱢᱟ, ᱪᱮᱫᱟᱜ ᱢᱤᱫ ᱦᱚᱲ ᱟᱵᱚ ᱠᱚ ᱱᱤᱭᱟᱹ ᱢᱤᱫᱴᱮᱱ ᱦᱚᱯᱚᱱ ᱦᱚᱯᱚᱱ ᱪᱤᱱᱛᱟᱹ ᱫᱷᱟᱨᱟ ᱠᱟᱛᱮ ᱟᱨ ᱢᱤᱫ ᱦᱚᱲᱟᱜ ᱟᱹᱰᱤ ᱢᱟᱨᱟᱝ ᱥᱟᱦᱟᱡᱽᱡᱚ ᱦᱩᱭ ᱫᱟᱲᱮᱭᱟᱜᱼᱟ᱾ ᱟᱫᱚ ᱚᱱᱟ ᱠᱷᱟᱹᱛᱤᱨ ᱱᱚᱣᱟ ᱡᱚᱛᱚ ᱦᱚᱲ ᱵᱚᱱ ᱡᱚᱛᱱᱚᱵᱟᱱ ᱟᱨ ᱟᱹᱰᱤ ᱵᱮᱥᱤ ᱵᱟᱝ ᱱᱤᱭᱟᱹ ଆଉ କାହାର କିଛି ବକ୍ତବ୍ୟ କିଛି ବାକି ଅଛି କି? ସାର୍, ଆମେ ଦୁଇ ପଦ କହିପାରିବା? ହଁ, ନିହାତି, ନିହାତି। ଆସ, ଆସ। ବହୁତ ବଡ଼ ବଡ଼ କଳାକାର। ଆମ ଏ ହିସାବରେ ମନରେ ପୁରା ସ୍ୱପ୍ନ ଏକାଠି ସମସ୍ତଙ୍କୁ ଦେଖିବା ଗୋଟେ ଆମ ପାଇଁ। ଆଉ ମୁଁ ଆଜ୍ ଏ ରେକର୍ଡ଼ିଷ୍ଟ ହିସାବରେ କହିବି, ଏତିକି କହିବି ସମସ୍ତଙ୍କୁ, ଯେତିକି ଆମ ଷ୍ଟୁଡ଼ିଓ ବାଲା ଆସିଛନ୍ତି, ରେକର୍ଡ଼ିଷ୍ଟ ଯେତିକି ଅଛନ୍ତି, ଯେହେତୁ ଆମେ ଗୋଟେ କଲଚର୍ ପାଇଁ କାମ କରୁଛେ, ଗୋଟେ ପର୍ଟିକୁଲାର ଟ୍ରାଇବାଲ୍ କମ୍ୟୁନିଟିକୁ ଆମେ ଟାର୍ଗେଟ୍ କରି କାମ କରୁଛେ, ବୋଧେ ଭୁଲ ହେବନି। ତ ଯେଉଁ ଲାଙ୍ଗୁଏଜ୍ ବି ହଉ, ଜଣେ ରେକର୍ଡ଼ିଷ୍ଟ ମାନେ ରେକର୍ଡ଼ିଂ କରୁଛି, ଯଦି ସିଙ୍ଗର ଗୋଟେ ପର୍ଟିକୁଲାର ଜିନିଷକୁ ସେ ଗାଇପାରୁନି, ତାକୁ ଟାଇମ୍ ଦେବା, ସେଇ ସମୟରେ ତାଙ୍କ ଟେକ୍ଟା ନ ନେଇକି ନେକ୍ସଟ ଟାଇମ୍ ଦେଇକି ତାକୁ ଗାଇବା। ସିଙ୍ଗରଙ୍କ, କିଛି ସିଙ୍ଗରଙ୍କ ମୁଁ ନାଁ କହିବିନି, ଗୋଟେ ଯେମିତି ଆମର ବେଙ୍ଗଲ ସାଇଡ଼୍ ଯେତିକି ସିଙ୍ଗର ବି ଆସୁଛନ୍ତି, ସେମାନଙ୍କୁ ବି ୱେଲକମ୍ ବାରିପଦା ଆଉ ଇଣ୍ଡଷ୍ଟ୍ରି ପାଇଁ ବି ଭଲ। ଆଉ ଯଦି ଆମେ ରକୁ ଳ କହିବା, ଳକୁ ର କହିଲେ ସେଟା ଗୋଟେ ଖରାପ। ଯେ ମୁଁ ମୋର ପର୍ସନାଲି ଇଣ୍ଡିଭିଜୁଆଲି କହିବି, ମୁଁ ଗୋଟେ MSc student, ମୁଁ ଚାକିରି ବି ପାଇଥିଲି। ଚାକିରି ପାଇବା ମାନେ ପାଇସାରିକି ମୁଁ ଛାଡ଼ିକି ଏଇ ଇଣ୍ଡଷ୍ଟ୍ରିକୁ ଆସିଛି। ମୁଁ ଏବେ ବି ଚାହିଁଲେ ମୁଁ ଚାକିରି କରିପାରିଥାନ୍ତି। ଯେହେତୁ ମୁଁ ଏଇ ଲାଇନ୍କୁ ପଶିବାର କାରଣ ହେଲା, ମୁଁ ବଲାଙ୍ଗୀରରେ ଥାଏ, ଆମର ମୁଁ କିଟ୍ ୟୁନିଭର୍ସିଟିର ଷ୍ଟୁଡେଣ୍ଟ ଗୋଟେ। ଆମର ଇଏ ଥାଏ, ଆସାଇନମେଣ୍ଟ ଥାଏ ଯେ ଗାଁ ଗାଁ ଯାଇକି ଡାଟା କଲେକ୍ସନ୍ କରିବାଟା। ସେଇ ସମୟରେ ମୁଁ ଘରକୁ ଫୋନ୍ କରିଥାନ୍ତି, ମା ଫୋନ୍ କରିଥାନ୍ତି, ମୁଁ ସାନ୍ତାଳରେ କଥା ହେଇଥାଏ। ତ ପାଖରେ ତିନି ଚାରି ଜଣ ଲୋକ ବସିଥାନ୍ତି, "ବାବୁ, କେଉଁ ଭାଷାରେ କଥା ହେଉଛନ୍ତି?" ତ ଡାଇରେକ୍ଟ କହିଲେ, ସେତେବେଳେ ଆମ ଲିପିଟା ଅଲରେଡ଼ି ସମ୍ବିଧାନରେ ସାରା ପାଇସାରିଛି ମୋର ପାଖରେ। ସେତେବେଳେ ମୁଁ ଭାବିଲି, ମୁଁ ସାନ୍ତାଳରେ କଥା ହେଉଛି, ହେଲେ ସାନ୍ତାଳ ମୁଁ କହିଲି, ଏଇଟା ସାନ୍ତାଳରେ ମୁଁ କଥା ହେଉଛି, ଆମ ଗୀତରେ ଅଛି, ଏମିତି ଅଛି। ସେମାନେ ସେ ସମ୍ବଲପୁର ସାଇଡ଼ର ଲୋକ ଜାଣିନାହାନ୍ତି। ତାପରେ ମୁଁ ଷ୍ଟାର୍ଟ କଲି, ମୋତେ ଗଳା ଯାହା ଭଗବାନ ଦେଇଛନ୍ତି ସେତିକି ମୁଁ ଗୀତ ବି ଗାଏ। ତା ସହିତ ଏବେ ରେକର୍ଡ଼ିଂ ସେଇଟା ବିଜେପି ଷ୍ଟୁଡ଼ିଓରେ ଭଗବାନଙ୍କ ଦୟାରୁ ଆପଣମାନଙ୍କର ଆଶୀର୍ବାଦ ଚାଲିଛି। ତ ସେଇ ସମୟରେ ସମ୍ବଲପୁରୀ ରିଦିମରେ ଫାର୍ଷ୍ଟ ଟ୍ରାଏ କଲି, ଦୁଇଟା ଗୀତ ରାତିରେ ହିଁ ଲେଖିଲି। ମୋର ଲେଖା ଶୈଳୀ ବି ନଥିଲା ସେଥିରେ, ପଦ କ'ଣ ଅନ୍ତରା କ'ଣ କିଛି ଜାଣିନଥିଲି। ଯଦି ଗୀତ ବି ଶୁଣିବେ ସେଥିରେ ଅନ୍ତରା ନାହିଁ, ମ୍ୟୁଜିକ୍ ସେନ୍ସ ନାହିଁ। ହେଲେ ବି ବୁକିଂ କଲି ଷ୍ଟୁଡ଼ିଓ, ସେଇଟା ସାର୍ଥକ ଷ୍ଟୁଡ଼ିଓ ହିଁ, ସେଇଟା ଓନର୍ ଚେଞ୍ଜ ହେଇଥିଲେ, ଷ୍ଟୁଡ଼ିଓ ମେଲୋଡ଼ି ଏବେ ସେ ଷ୍ଟୁଡ଼ିଓ ନାଁ। ସେଇଠି କୁନା ସାର୍ ଗୋଟେ ଥାନ୍ତି, ତାପରେ ସେ ଗାଇଡ଼ କଲେ, କହିଲେ, "ସାର୍, ଏମିତି ଏମିତି କଥା, ଆଉ ଏ ମୁଁ ସାନ୍ତାଳ ଭାଷାରେ କିଛି ଆପଣଙ୍କ ରିଦିମରେ ଗାଇକି ଆପଣଙ୍କ ଅଞ୍ଚଳର ଲୋକମାନଙ୍କୁ ମୁଁ ଜଣାଇ ଦେବାକୁ ଚାହୁଁଛି ଯେ ଆମର ସାନ୍ତାଳର ଗୋଟେ ଚାହୁଁଛି।" ସେଇଠୁ ମୋର କ୍ୟାରିୟର ହେଲା। ଆସିକି ଏ ଇଣ୍ଡଷ୍ଟ୍ରିରେ ହେଉଛି 4 ବର୍ଷ ହେଲାଣି। ତ ସେଇଟା ହିଁ ମୁଁ କହିବି, ଯେହେତୁ ମୁଁ ଲାଙ୍ଗୁଏଜକୁ ସେମାନେ ମୋତେ ଆକ୍ଷେପ କଲେ, ମାନେ ବେଖାତିର କଲେ ଯେ ସାନ୍ତାଳ ଗୋଟେ ଅଛି। ତ ଆମେ ଏବେ ଜନଜାତି, ଆଉ ଓଡ଼ିଶାରେ 62 ନା 63 ପ୍ରକାର ଜନଜାତି ଅଛନ୍ତି। ଏବେ ସମସ୍ତଙ୍କର ଭାଷା ଅଛି, ତ ଭାଷାକୁ ଆମେ ସଦୁପଯୋଗ କରିବୁ। ଆଉ ରେକର୍ଡ଼ିଷ୍ଟ ମାନଙ୍କର କାମ ସେମାନେ ହିଁ ମେନ୍। ଯାହା ରେକର୍ଡ଼ିଂ କରୁଥିବା ସେଇଟା ହିଁ ମିକ୍ସିଂ କରିବ, ସେଇଟା ହିଁ ମାର୍କେଟରେ ଛାଡ଼ିଲେ ସେଇଟା ହିଁ ଶୁଣିବ। ତ ରେକର୍ଡ଼ିଷ୍ଟମାନଙ୍କୁ ଅନୁରୋଧ, ମାନେ ପର୍ଟିକୁଲାର ଜିନିଷ ହିଁ ରେକର୍ଡ଼ିଂ କରନ୍ତୁ, ଆଉ ଭଲ ଜିନିଷ ହିଁ ମାର୍କେଟକୁ ଦିଅନ୍ତୁ। ଆଉ ଲାଷ୍ଟରେ ଆଉ କିଛି ବେଶୀ କିଛି କହିବି ନା। ᱥᱟᱱᱟᱢ ᱠᱚᱜᱮ ᱟᱹᱰᱤ ᱟᱹᱰᱤ ᱥᱟᱹᱜᱩᱱ᱾ ᱟᱹᱞᱤᱧᱟᱜ ᱞᱟᱹᱭ ᱫᱚ ᱡᱚᱛᱚ ᱜᱮ ᱱᱟᱜ ᱞᱤᱧ ᱞᱟᱹᱭ ᱠᱮᱜᱼᱟ ᱠᱚᱢ ᱵᱮᱥᱤ᱾ ᱛᱚ ᱱᱤᱛ ᱦᱟᱸᱜ ᱡᱟᱦᱟᱸ ᱛᱤᱱᱟᱹᱜ ᱡᱮᱱᱟᱨᱮᱥᱚᱱ ᱱᱩᱠᱩ ᱜᱚᱢᱠᱮ ᱛᱟᱠᱚ ᱠᱚ ᱦᱮᱱᱟᱜ ᱠᱚᱣᱟ, ᱩᱱᱠᱩ ᱫᱚ ᱦᱟᱸᱜ ᱢᱟᱲᱟᱝ ᱡᱮᱱᱟᱨᱮᱥᱚᱱ᱾ ᱱᱤᱛ ᱡᱟᱦᱟᱸᱭ ᱠᱚ ᱦᱮᱱᱟᱜ ᱠᱚᱣᱟ ᱟᱞᱮ ᱞᱮᱠᱟᱱ ᱠᱚ, ᱟᱞᱮ ᱫᱚ ᱦᱟᱸᱜ ᱞᱮ ᱠᱚᱢ ᱮᱡᱽ ᱜᱮᱭᱟ ᱱᱩᱠᱩ ᱠᱷᱚᱱ ᱫᱚ ᱟᱹᱰᱤ ᱜᱟᱱ᱾ ᱛᱚ ᱢᱟᱱᱮ ᱟᱞᱮ ᱫᱚ ᱦᱟᱸᱜ ᱱᱤᱛ ᱨᱮ ᱟᱯᱰᱮᱴ ᱡᱮᱱᱟᱨᱮᱥᱚᱱ ᱠᱟᱱᱟ᱾ ᱛᱚ ᱚᱱᱟ ᱠᱷᱟᱹᱛᱤᱨ ᱟᱞᱮ ᱫᱚ ᱦᱟᱸᱜ ᱡᱟᱦᱟᱸ ᱛᱤᱱᱟᱹᱜ ᱜᱮ ᱱᱚᱣᱟ ᱤᱭᱩᱴᱩᱵᱽ ᱠᱚᱨᱮ ᱧᱮᱞ ᱧᱮᱞ ᱛᱮ ᱡᱟᱦᱟᱸ ᱜᱮ ᱱᱚᱞᱮᱡᱽ ᱦᱮᱡ ᱠᱟᱜ ᱞᱮᱭᱟ, ᱚᱱᱟ ᱠᱚᱜᱮ ᱦᱟᱸᱜ᱾ ᱥᱯᱮᱥᱟᱞᱤ ᱴᱨᱮᱱ ᱠᱚᱫᱚ ᱩᱱᱟᱹᱜ ᱵᱟᱞᱮ ᱵᱟᱲᱟᱭᱟ ᱦᱟᱸᱜ, ᱵᱟᱞᱮ ᱦᱟᱛᱟᱣ ᱠᱟᱜᱼᱟ᱾ ᱢᱮᱱᱠᱷᱟᱱ ᱢᱟᱲᱟᱝ ᱜᱚᱢᱠᱮ ᱠᱚᱫᱚ ᱥᱯᱮᱥᱟᱞᱤ ᱴᱨᱮᱱ ᱠᱚᱠᱚ ᱦᱟᱛᱟᱣ ᱠᱟᱜᱼᱟ, ᱵᱷᱟᱹᱜᱤ ᱯᱞᱟᱴᱯᱷᱚᱨᱢ ᱠᱷᱚᱱ ᱪᱮᱫ ᱠᱟᱛᱮ ᱠᱚ ᱦᱤᱡᱩᱜ ᱠᱟᱱᱟ᱾ ᱱᱤᱛ ᱡᱮᱱᱟᱨᱮᱥᱚᱱ ᱨᱮ ᱡᱟᱦᱟᱸ ᱛᱤᱱᱟᱹᱜ ᱜᱮ ᱦᱟᱸᱜ ᱠᱚᱞᱟᱠᱟᱨ ᱱᱟᱣᱟᱱ ᱠᱚᱠᱚ ᱦᱤᱡᱩᱜ ᱠᱟᱱᱟ ᱱᱚᱣᱟ ᱥᱳᱥᱟᱭᱴᱤ, ᱟᱵᱚᱣᱟᱜ ᱱᱚᱣᱟ ᱟᱵᱚ ᱠᱚᱞᱟᱠᱟᱨ ᱞᱟᱹᱭ ᱞᱟᱹᱜᱤᱫ, ᱛᱚ ᱜᱚᱢᱠᱮ ᱠᱚᱴᱷᱮᱱ ᱱᱮᱦᱚᱨ ᱛᱟᱦᱮᱱᱟ, ᱡᱟᱦᱟᱸᱭ ᱠᱚᱜᱮ ᱥᱤᱱᱤᱭᱚᱨ ᱟᱨᱴᱤᱥᱴ ᱠᱚᱠᱚ ᱛᱟᱦᱮᱱᱟ, ᱠᱟᱹᱢᱤ ᱩᱱᱠᱩ ᱠᱚᱫᱚ ᱟᱞᱚᱵᱚᱱ ᱢᱟᱱᱟ ᱠᱚᱢᱟ, ᱪᱮᱫ ᱦᱚᱸᱠᱚ ᱮᱢᱟ ᱵᱚᱱᱟ᱾ ᱥᱟᱯᱳᱡᱽ ᱥᱩᱱᱟᱹᱨᱟᱢ ᱜᱚᱢᱠᱮ ᱛᱟᱹᱠᱤᱱᱟᱜ ᱡᱟᱦᱟᱸ ᱛᱤᱥ ᱮᱴᱠᱮᱴᱚᱬᱮ ᱦᱩᱭᱩᱜᱼᱟ, ᱤᱱᱟᱹ ᱯᱚᱨᱮ ᱛᱟᱵᱞᱤᱥᱴ ᱚᱠᱟᱨᱮ ᱵᱚᱱ ᱧᱟᱢᱟ? ᱥᱮ ᱱᱟᱣᱟ ᱦᱚᱲ ᱦᱚᱸ ᱵᱮᱱᱟᱣ ᱫᱚᱨᱠᱟᱨ ᱥᱮ᱾ ᱛᱚ ᱚᱱᱟ ᱠᱟᱛᱮ ᱱᱟᱣᱟ ᱠᱚ ᱡᱩᱫᱤ ᱡᱟᱦᱟᱸᱭ ᱠᱚ ᱤᱱᱴᱟᱨᱮᱥᱴ ᱟᱠᱟᱱ ᱛᱮᱠᱚ ᱦᱤᱡᱩᱜ ᱠᱟᱱᱟ, ᱛᱚᱵᱮ ᱩᱱᱠᱩ ᱠᱚᱵᱚᱱ ᱞᱟᱹᱭ ᱟᱠᱚ ᱢᱟ᱾ ᱟᱨ ᱡᱩᱫᱤ ᱤᱱᱴᱟᱨᱮᱥᱴ ᱵᱚᱱ ᱧᱮᱞᱮᱫ ᱛᱟᱠᱚᱣᱟ ᱢᱤᱫ ᱦᱚᱲ, ᱩᱱᱤ ᱫᱚ ᱚᱣᱟᱨ ᱟᱹᱜᱩ ᱠᱟᱛᱮ ᱩᱱᱤ ᱪᱮᱫ ᱦᱚᱪᱚ ᱞᱟᱹᱜᱤᱫ᱾ ᱤᱱᱟᱹ ᱠᱷᱟᱡ ᱟᱜᱟᱢ ᱫᱤᱱ ᱨᱮ ᱟᱵᱚᱣᱟᱜ ᱱᱚᱣᱟ ᱥᱳᱥᱟᱭᱴᱤ ᱟᱨᱦᱚᱸ ᱵᱟᱧᱪᱟᱣ ᱛᱟᱦᱮᱱᱟ, ᱢᱤᱭᱩᱡᱤᱠ ᱞᱟᱭᱤᱱ ᱦᱚᱸ ᱵᱟᱧᱪᱟᱣ ᱛᱟᱦᱮᱱᱟ᱾ ᱚᱱᱟ ᱠᱟᱛᱷᱟ ᱜᱮ ᱟᱹᱞᱤᱧ ᱦᱚᱸ ᱡᱟᱦᱟᱸ ᱠᱚ ᱫᱷᱚᱨᱟ ᱡᱚ ᱠᱟᱹᱢᱤ ᱠᱚᱢ ᱵᱮᱥᱤ ᱞᱤᱧ ᱵᱟᱲᱟᱭᱟ, ᱟᱨ ᱚᱠᱟ ᱠᱚ ᱪᱮᱫᱚᱜ ᱥᱟᱱᱟᱭᱮᱫ ᱞᱤᱧᱟ, ᱡᱟᱦᱟᱸᱭ ᱜᱮ ᱜᱚᱢᱠᱮ ᱡᱩᱫᱤ ᱞᱤᱧ ᱢᱮᱛᱟᱭᱟ ᱡᱮ, "ᱜᱚᱢᱠᱮ, ᱱᱚᱣᱟ ᱠᱟᱹᱴᱤᱡ ᱞᱤᱧ ᱪᱮᱫᱚᱜᱼᱟ, ᱞᱟᱹᱭ ᱟᱹᱞᱤᱧ ᱵᱤᱱ", ᱛᱚ ᱟᱞᱚᱵᱚᱱ ᱢᱟᱱᱟᱭ ᱢᱟ, ᱠᱤ ᱟᱞᱚᱵᱚᱱ ᱢᱟᱱᱟ ᱠᱚᱢᱟ ᱚᱱᱠᱟᱱ ᱠᱚ ᱱᱟᱣᱟ ᱦᱚᱲ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱥᱳᱥᱟᱭᱴᱤ ᱨᱮ ᱱᱤᱛᱚᱜ ᱫᱷᱟᱹᱵᱤᱡ ᱦᱚᱸ ᱟᱵᱚ ᱠᱚᱞᱟᱠᱟᱨ ᱞᱟᱭᱤᱱ ᱫᱚ ᱟᱹᱛᱩ ᱫᱤᱥᱚᱢ ᱨᱮᱱ ᱦᱚᱲ ᱫᱚ ᱩᱱᱟᱹᱜ ᱵᱮᱥ ᱫᱚ ᱦᱟᱸᱜ ᱵᱟᱠᱚ ᱨᱮᱥᱯᱮᱠᱴᱟ, ᱦᱮᱱᱟᱜ ᱠᱚᱜᱮᱭᱟ ᱟᱹᱰᱤ ᱜᱟᱱ᱾ ᱛᱚ ᱟᱹᱞᱤᱧᱟᱜ ᱞᱟᱹᱭ ᱱᱚᱣᱟ ᱯᱷᱚᱸᱰ ᱦᱤᱥᱟᱹᱵ ᱛᱮ, ᱱᱚᱜᱼᱚᱭ ᱡᱮ ᱯᱷᱚᱸᱰ ᱡᱟᱦᱟᱸ ᱵᱚᱱ ᱡᱟᱣᱨᱟᱭᱮᱫᱼᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱵᱟᱹᱭ ᱵᱟᱹᱭ ᱛᱮ ᱱᱚᱣᱟ ᱫᱚ ᱴᱚᱯᱟᱜ ᱵᱩᱸᱫᱟᱭ ᱵᱩᱸᱫᱟᱭ ᱯᱟᱱᱤ ᱠᱷᱚᱱ ᱜᱮ ᱟᱹᱰᱤ ᱢᱟᱨᱟᱝ ᱥᱚᱢᱩᱫᱨᱚ ᱜᱚᱴᱷᱚᱱ ᱠᱟᱱᱟ᱾ ᱛᱚ ᱚᱱᱠᱟ ᱜᱮ ᱦᱟᱸᱜ ᱠᱟᱹᱴᱤᱡ ᱠᱟᱹᱴᱤᱡ ᱯᱩᱭᱥᱟᱹ 100 ᱴᱟᱠᱟ ᱠᱷᱚᱱ ᱜᱮ 1 ᱞᱟᱠᱷ, 2 ᱞᱟᱠᱷ, 5 ᱞᱟᱠᱷ, 10 ᱞᱟᱠᱷ ᱦᱚᱸ ᱦᱩᱭᱩᱜᱼᱟ ᱢᱤᱫ ᱫᱤᱱ ᱦᱤᱞᱳᱜ᱾ ᱛᱚ ᱚᱱᱟ ᱟᱥᱟ ᱦᱩᱭᱩᱜ ᱠᱟᱱᱟ᱾ ᱡᱟᱦᱟᱸ ᱛᱤᱥᱚᱜ ᱡᱩᱫᱤ ᱱᱩᱠᱩ ᱮᱥᱳᱥᱤᱭᱮᱥᱚᱱ ᱯᱟᱦᱴᱟ ᱨᱮ ᱡᱟᱦᱟᱸᱭ ᱠᱚᱣᱟᱜ ᱧᱩᱛᱩᱢ ᱢᱮᱱᱟᱜᱼᱟ, ᱡᱟᱦᱟᱸ ᱛᱤᱥᱚᱜ ᱠᱚ ᱜᱩᱡᱩᱜ ᱠᱟᱱᱟ ᱠᱚ, ᱵᱟᱧᱪᱟᱜ ᱠᱟᱱᱟ ᱠᱚ, ᱡᱩᱫᱤ ᱠᱚ ᱜᱚᱡ ᱮᱱᱟ ᱤᱱ ᱠᱮᱥ, ᱤᱱ ᱦᱤᱞᱳᱜ ᱫᱚ ᱡᱟᱦᱟᱸᱭ ᱠᱚᱜᱮ, ᱡᱟᱦᱟᱸ ᱛᱤᱱᱟᱹᱜ ᱱᱚᱣᱟ ᱮᱥᱳᱥᱤᱭᱮᱥᱚᱱ ᱨᱮ ᱢᱮᱱᱟᱜ ᱵᱚᱱᱟ, ᱠᱟᱹᱴᱤᱡ ᱡᱩᱫᱤ ᱠᱷᱚᱵᱚᱨ ᱵᱚᱱ ᱧᱟᱢ ᱠᱮᱭᱟ, ᱦᱳᱣᱟᱴᱥᱮᱯ ᱜᱨᱩᱯ ᱠᱚᱨᱮ ᱡᱩᱫᱤ ᱠᱷᱚᱵᱚᱨ ᱥᱮᱴᱮᱨᱮᱱᱟ, ᱚᱠᱛᱚ ᱚᱰᱚᱠ ᱠᱟᱛᱮ ᱩᱱᱠᱩ ᱴᱷᱮᱱ ᱵᱚᱱ ᱥᱮᱴᱮᱨ ᱢᱟ, ᱟᱠᱚ ᱚᱲᱟᱜ᱾ ᱤᱱᱟᱹ ᱠᱷᱟᱱ ᱫᱚ ᱟᱹᱛᱩ ᱫᱤᱥᱚᱢ ᱨᱮᱱ ᱦᱚᱲ ᱦᱚᱸ ᱟᱡᱟᱜ ᱜᱩᱡᱩᱜ ᱡᱚᱠᱷᱟᱡ ᱡᱩᱫᱤ ᱧᱮᱞᱮ ᱠᱟᱱᱟ ᱠᱚ ᱡᱮ ᱱᱩᱭ ᱠᱷᱟᱹᱛᱤᱨ ᱱᱩᱱᱟᱹᱜ ᱦᱚᱲ ᱠᱚ ᱦᱮᱡ ᱟᱠᱟᱱᱟ, ᱩᱱᱠᱩ ᱴᱷᱮᱱ ᱦᱚᱸ ᱠᱤᱪᱷᱩ ᱢᱮᱱᱴᱟᱞᱤᱴᱤ ᱠᱟᱹᱴᱤᱡ ᱪᱮᱧᱡᱽ ᱦᱤᱡᱩᱜᱼᱟ, ᱡᱮ ᱵᱟᱝᱟ ᱠᱚᱞᱟᱠᱟᱨ ᱞᱟᱭᱤᱱ ᱨᱮᱦᱚᱸ ᱟᱠᱚᱨᱮᱱ ᱟᱹᱰᱤ ᱜᱟᱱ ᱦᱚᱲ ᱦᱮᱱᱟᱜ ᱠᱚᱣᱟ, ᱟᱨ ᱵᱟᱝ ᱩᱱᱤ ᱦᱚᱸ ᱜᱚᱲᱚ ᱥᱚᱯᱚᱦᱚᱫ ᱵᱟᱠᱷᱨᱟ ᱟᱹᱰᱤ ᱜᱟᱱ ᱟᱡ ᱯᱟᱹᱪᱷᱞᱟᱹ ᱨᱮ ᱦᱚᱲ ᱢᱮᱱᱟᱜ ᱠᱚᱣᱟ᱾ ᱛᱚ ᱛᱟᱭᱚᱢ ᱵᱤᱫᱟᱹᱞ ᱡᱟᱦᱟᱸᱭ ᱜᱟᱨᱰᱤᱭᱟᱱ ᱜᱮ ᱟᱠᱚᱨᱮᱱ ᱜᱤᱫᱽᱨᱟᱹ ᱠᱚᱞᱟᱠᱟᱨ ᱞᱟᱭᱤᱱ ᱛᱮ ᱟᱲᱟᱜ ᱥᱟᱱᱟ ᱠᱚᱣᱟ, ᱩᱱᱠᱩ ᱠᱚ ᱞᱟᱹᱭᱟ, "ᱵᱟᱝᱟ ᱵᱮᱴᱟ, ᱪᱟᱞᱟᱜ ᱢᱮ, ᱚᱱᱟ ᱦᱚᱸ ᱵᱮᱥ ᱞᱟᱭᱤᱱ ᱠᱟᱱ ᱜᱮᱭᱟ᱾" ᱛᱚ ᱱᱚᱜᱼᱚ ᱱᱚᱣᱟ ᱠᱚᱜᱮ ᱠᱟᱛᱷᱟ᱾ ᱟᱨ ᱢᱤᱫ ᱠᱟᱛᱷᱟ, ᱟᱨ ᱢᱤᱫᱴᱟᱝ ᱦᱩᱰᱤᱧ ᱠᱟᱛᱷᱟ, ᱟᱵᱚ 100 ᱴᱟᱠᱟ ᱠᱟᱛᱮ ᱵᱚᱱ ᱰᱤᱯᱚᱡᱤᱴᱟ ᱢᱚᱱᱛᱷᱞᱤ, ᱚᱱᱟ ᱫᱚ ᱵᱮᱥ ᱠᱟᱛᱷᱟ ᱜᱮ᱾ ᱟᱨ ᱩᱫᱚᱭ ᱜᱚᱢᱠᱮ ᱛᱟᱹᱠᱤᱱ ᱠᱤᱱ ᱞᱟᱹᱭ ᱠᱮᱫᱟ ᱡᱟᱦᱟᱸ ᱞᱮᱠᱟ ᱡᱮ ᱱᱤᱛᱟᱜ ᱡᱟᱦᱟᱸ ᱛᱤᱱᱟᱹᱜ ᱦᱚᱲ ᱠᱚᱞᱟᱠᱟᱨ ᱞᱟᱭᱤᱱ ᱨᱮ ᱦᱮᱱᱟᱜ ᱵᱚᱱᱟ ᱦᱟᱸᱜ, 100 ᱴᱟᱠᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱧᱟᱢᱮᱫ ᱜᱮᱭᱟ ᱵᱚᱱ᱾ ᱥᱴᱮᱡᱽ ᱯᱨᱳᱜᱨᱟᱢ ᱦᱚᱸᱵᱚᱱ ᱧᱟᱢᱚᱜ ᱠᱟᱱᱟ 1500, ᱵᱟᱡᱟᱨ ᱨᱮ 2500 ᱵᱚᱱ ᱫᱟᱢᱚᱜ ᱠᱟᱱᱟ, ᱢᱤᱣᱡᱤᱠ ᱞᱟᱭᱤᱱ ᱨᱮᱦᱚᱸ 500 ᱴᱷᱮᱡ ᱟᱨᱟᱢᱵᱷᱚ ᱠᱟᱛᱮ ᱟᱹᱰᱤ ᱜᱟᱱ ᱵᱚᱱ ᱫᱟᱢᱚᱜ ᱠᱟᱱᱟ᱾ ᱡᱚᱛᱚ ᱦᱚᱲ ᱜᱮ ᱢᱤᱫ ᱵᱟᱨ ᱯᱩᱭᱥᱟᱹ ᱵᱚᱱ ᱧᱟᱢᱮᱫ᱾ ᱛᱚ ᱱᱚᱣᱟ ᱦᱟᱸᱜ ᱜᱚᱢᱠᱮ ᱛᱟᱠᱚ ᱠᱚ ᱵᱟᱠᱚ ᱞᱟᱹᱭ ᱞᱮᱜᱼᱟ᱾ ᱟᱪᱪᱷᱟ ᱜᱚᱢᱠᱮ, ᱡᱩᱫᱤ ᱢᱤᱫ ᱦᱚᱲ ᱢᱚᱱᱮ ᱨᱟᱹᱥᱠᱟᱹ ᱛᱮᱜᱮ 100 ᱴᱟᱠᱟ ᱡᱟᱭᱜᱟ ᱨᱮ 200 ᱮᱢ ᱥᱟᱱᱟᱭᱮ ᱠᱟᱱᱟ, ᱚᱱᱟ ᱮᱞᱟᱣ ᱟᱥᱮ ᱵᱟᱝ? ᱚᱱᱟ ᱫᱚ ᱮᱢ ᱫᱟᱲᱮᱭᱟᱜ ᱜᱮᱭᱟ᱾ ᱟᱫᱚ ᱚᱸᱰᱮ 200 ᱡᱩᱫᱤ ᱮᱢᱮᱜᱼᱟ, ᱛᱟᱦᱚᱞᱮ ᱚᱱᱟ ᱫᱚ 2 ᱪᱟᱸᱫᱚ ᱨᱮᱱᱟᱜ ᱦᱤᱥᱟᱹᱵ ᱦᱩᱭᱩᱜᱼᱟ᱾ ᱟᱪᱪᱷᱟ, 2 ᱪᱟᱸᱫᱚ ᱨᱮᱱᱟᱜ ᱦᱤᱥᱟᱹᱵ᱾ 500 ᱡᱩᱫᱤ ᱮᱢᱟᱭ, ᱛᱟᱦᱚᱞᱮ 5 ᱪᱟᱸᱫᱚ ᱨᱮᱱᱟᱜ ᱦᱤᱥᱟᱹᱵ᱾ ᱡᱩᱫᱤ ᱩᱱᱤ ᱚᱱᱟ ᱪᱟᱸᱫᱚ ᱜᱮ ᱞᱟᱹᱭᱟ, "ᱵᱟᱝ, ᱤᱧ ᱫᱚ ᱱᱚᱣᱟ ᱢᱟ ᱫᱟᱱ ᱦᱤᱥᱟᱹᱵ ᱛᱮᱵᱚᱱ ᱮᱢᱮᱜᱼᱟ᱾" ᱦᱳᱭ, ᱦᱳᱭ᱾ ᱢᱤᱫ ᱦᱚᱲᱮ ᱞᱟᱹᱭᱟ, "ᱵᱟᱝ, 200 ᱴᱟᱠᱟᱧ ᱮᱢᱟ᱾" ᱮᱢ ᱜᱮᱭᱟᱭ᱾ ᱚᱱᱟ ᱫᱚ ᱢᱤᱱᱤᱢᱟᱢ 100 ᱴᱟᱠᱟ ᱫᱚ ᱢᱤᱱᱤᱢᱟᱢ᱾ ᱦᱮᱸ᱾ ᱢᱤᱱᱤᱢᱟᱢ᱾ ᱚᱸᱰᱮ ᱠᱷᱚᱱ ᱵᱟᱹᱲᱛᱤ ᱫᱚ ᱚᱱᱟ ᱫᱚ ᱟᱡᱟᱜ᱾ ᱟᱫᱚ ᱦᱟᱱᱟ ᱫᱚ ᱦᱤᱥᱟᱹᱵᱚᱜ ᱛᱟᱭᱟ ᱱᱮᱠᱥᱴ ᱢᱟᱥ ᱨᱮᱱᱟᱜ ᱥᱮ? ᱚᱱᱟ ᱡᱩᱫᱤ ᱢᱚᱱᱮ ᱠᱚ ᱥᱟᱵ ᱵᱤᱱ, ᱱᱤᱭᱟᱹ ᱪᱟᱸᱫᱚ ᱢᱚᱱᱮ ᱠᱚᱨᱚ ᱮᱢ ᱠᱮᱜᱼᱟ, 200 ᱴᱟᱠᱟ ᱮᱢ ᱠᱮᱜᱼᱟ, ᱤᱱᱟᱹ ᱫᱚᱥᱟᱨ ᱪᱟᱸᱫᱚ ᱫᱚ ᱵᱟᱭ ᱮᱢ ᱫᱟᱲᱮᱭᱟᱜᱼᱟ᱾ ᱠᱤᱝᱵᱟ ᱛᱮᱥᱟᱨ ᱪᱟᱸᱫᱚ ᱵᱟᱭ ᱮᱢ ᱫᱟᱲᱮᱭᱟᱜᱼᱟ᱾ ᱚᱱᱟ ᱫᱚ ᱚᱱᱟᱨᱮ ᱚ, ᱫᱚᱥᱟᱨ ᱪᱟᱸᱫᱚ ᱦᱚᱸᱭ ᱮᱢ ᱠᱟᱜ ᱠᱷᱟᱱ ᱫᱚ ᱴᱷᱤᱠ ᱜᱮᱭᱟ᱾ ᱚᱱᱟ ᱢᱟ ᱴᱷᱤᱠ ᱜᱮᱭᱟ᱾ ᱚ, ᱵᱟᱭ ᱮᱢ ᱞᱮᱫ ᱠᱷᱟᱱ ᱫᱚ ᱦᱟᱱᱟ ᱠᱟᱣᱩᱱᱴ᱾ ᱦᱳᱭ᱾ ᱴᱷᱤᱠ᱾ ᱛᱚ ᱚᱱᱟ ᱠᱚ ᱡᱩᱫᱤ ᱵᱚᱱ ᱫᱟᱲᱮᱭᱟᱜ ᱠᱟᱱᱟ, ᱯᱩᱭᱥᱟᱹ ᱢᱟ ᱯᱟᱱ ᱵᱤᱰᱤ ᱥᱤᱜᱟᱨᱮᱴ ᱠᱚᱛᱮ ᱯᱟᱹᱨᱣᱟᱹ ᱧᱩ ᱠᱟᱛᱮ ᱦᱚᱸ ᱪᱟᱞᱟᱜ ᱠᱟᱱ ᱜᱮᱭᱟ, ᱦᱮᱱᱟᱜ ᱵᱚᱱ ᱜᱮᱭᱟ ᱟᱹᱰᱤ ᱜᱟᱱ᱾ ᱛᱚ ᱮᱥᱳᱥᱤᱭᱮᱥᱚᱱ ᱨᱮ ᱡᱟᱦᱟᱸ ᱛᱤᱥ ᱰᱤᱯᱚᱡᱤᱴ ᱚᱠᱛᱚ ᱥᱮᱴᱮᱨᱚᱜᱼᱟ, ᱩᱱ ᱡᱚᱠᱷᱟᱡ ᱡᱩᱫᱤ ᱯᱚᱠᱮᱴ ᱨᱮ ᱛᱟᱦᱮᱱ ᱛᱟᱵᱚᱱ ᱜᱮᱭᱟ ᱮᱠᱟᱣᱩᱱᱴ ᱠᱷᱚᱱ ᱯᱩᱭᱥᱟᱹ ᱠᱚ ᱡᱩᱫᱤ ᱦᱮᱱᱟᱜ ᱜᱮᱭᱟ, 100 ᱴᱟᱠᱟ ᱡᱟᱭᱜᱟ ᱨᱮ 150 ᱴᱟᱠᱟ ᱠᱤ 200 ᱴᱟᱠᱟ ᱜᱮᱵᱚᱱ ᱴᱨᱟᱱᱥᱯᱷᱟᱨ ᱨᱮᱦᱚᱸ ᱚᱥᱩᱵᱤᱫᱷᱟ ᱫᱚ ᱵᱟᱹᱱᱩᱜᱼᱟ᱾ ᱚᱱᱟ ᱫᱚ ᱟᱵᱚᱣᱟᱜ ᱜᱩᱡᱩᱜ ᱚᱠᱛᱚ ᱨᱮᱜᱮ ᱠᱟᱹᱢᱤ ᱨᱮ ᱞᱟᱜᱟᱜᱼᱟ, ᱛᱟᱭᱚᱢ ᱵᱤᱫᱟᱹᱞ ᱨᱮ᱾ ᱴᱷᱤᱠ ᱜᱮᱭᱟ, ᱱᱤᱭᱟᱹ ᱠᱟᱛᱷᱟ ᱜᱮ, ᱵᱟᱹᱲᱛᱤ ᱵᱟᱝᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱱᱟᱦᱟᱜ ᱯᱟᱞᱮ ᱚᱱᱠᱟ ᱫᱚ ᱚᱠᱟ ᱵᱟᱯᱮ ᱴᱷᱤᱠᱟᱹ ᱟᱠᱟᱫ ᱞᱤᱧᱟ ᱡᱮ ᱚᱠᱚᱭ ᱠᱟᱱᱟᱞᱤᱧ ᱢᱮᱱᱛᱮ ᱥᱮ ᱪᱮᱫ ᱱᱟᱦᱟᱜ, ᱚᱱᱠᱟ ᱫᱚ ᱚᱠᱟ ᱨᱮᱦᱚᱸ ᱱᱚᱣᱟ ᱞᱟᱭᱤᱱ ᱨᱮᱫᱚ ᱯᱚᱨᱤᱪᱚᱭ ᱠᱚ ᱵᱟᱹᱱᱩᱜ ᱟᱠᱟᱫ ᱛᱟᱹᱞᱤᱧᱟ ᱱᱟᱦᱟᱜ ᱱᱤᱛ ᱫᱷᱟᱹᱵᱤᱡ ᱛᱮᱫᱚ ᱟᱯᱮ ᱠᱚ ᱥᱟᱢᱱᱟ ᱨᱮᱫᱚ ᱱᱟᱦᱟᱜ᱾ ᱛᱚ ᱚᱱᱟ ᱢᱟᱲᱟᱝ ᱨᱮ ᱟᱹᱞᱤᱧᱟᱜ ᱩᱯᱨᱩᱢ ᱞᱤᱧ ᱮᱢᱟ ᱞᱤᱧ, ᱡᱚᱭᱚᱱᱛᱚ ᱢᱩᱨᱢᱩ ᱠᱟᱱᱟᱞᱤᱧ, ᱚᱲᱟᱜ ᱛᱟᱹᱞᱤᱧ ᱵᱟᱸᱥᱛᱚᱯᱟ, ᱨᱟᱜᱷᱩᱱᱟᱛᱷᱯᱩᱨ ᱵᱞᱚᱠ ᱨᱮ᱾ ᱟᱹᱞᱤᱧ ᱫᱚ ᱱᱟᱦᱟᱜ ᱱᱚᱣᱟ ᱞᱟᱭᱤᱱ ᱛᱮ ᱱᱚᱜᱼᱚᱭ ᱱᱤᱭᱟᱹ ᱵᱚᱨᱥᱚ ᱜᱮ ᱯᱟᱞᱮ ᱱᱟᱦᱟᱜ ᱯᱟᱫᱚ ᱞᱤᱧ ᱮᱢ ᱟᱠᱟᱫᱼᱟ᱾ ᱚᱱᱠᱟᱱ ᱠᱚᱞᱟᱠᱟᱨ ᱦᱤᱥᱟᱹᱵ ᱛᱮᱫᱚ ᱵᱟᱝᱟ, ᱦᱩᱰᱤᱧ ᱫᱷᱟᱨᱟ ᱢᱤᱫᱴᱟᱝ ᱯᱨᱚᱰᱭᱩᱥᱟᱨ ᱦᱤᱥᱟᱹᱵ ᱛᱮ᱾ ᱤᱧᱟᱹᱜ ᱢᱤᱫᱴᱟᱝ ᱪᱮᱱᱮᱞ ᱢᱮᱱᱟᱜᱼᱟ, JM unique creation ᱢᱮᱱᱛᱮ᱾ ᱚᱱᱟ ᱨᱮ ᱦᱟᱸᱜ ᱢᱤᱫᱴᱟᱝ ᱢᱟᱱᱮ ᱦᱩᱰᱤᱧ ᱦᱩᱰᱤᱧ ᱤᱭᱟᱹ ᱞᱤᱧ ᱪᱮᱥᱴᱟᱭᱮᱫᱼᱟ, ᱠᱤᱪᱷᱩ ᱯᱷᱟᱱᱰ ᱤᱭᱟᱹ ᱠᱟᱛᱮ ᱢᱟᱱᱮ ᱟᱞᱵᱟᱢ ᱠᱚᱞᱤᱧ ᱵᱮᱱᱟᱣ ᱵᱟᱲᱟ ᱦᱚᱪᱚᱭᱮᱫᱼᱟ᱾ ᱛᱚ ᱚᱱᱟᱨᱮ ᱱᱟᱦᱟᱜ ᱱᱚᱣᱟ ᱞᱟᱭᱤᱱ ᱵᱤᱥᱚᱭ ᱛᱮ ᱚᱱᱠᱟ ᱦᱚᱸ ᱵᱟᱹᱞᱤᱧ ᱵᱟᱲᱟᱭ ᱛᱟᱦᱮᱸᱫ᱾ ᱜᱚᱯᱤ ᱵᱟᱹᱵᱩ ᱛᱟᱹᱠᱤᱱᱟᱜ ᱤᱭᱟᱹ ᱛᱮ ᱱᱟᱦᱟᱜ ᱱᱚᱰᱮ ᱟᱵᱚ ᱜᱮ ᱢᱤᱫᱴᱮᱱ ᱥᱮᱨᱮᱧ ᱚᱞ ᱠᱟᱛᱮ ᱱᱟᱦᱟᱜ ᱩᱱᱠᱤᱱᱟᱜ ᱤᱭᱟᱹ ᱠᱟᱛᱮ ᱞᱤᱧ ᱟᱲᱟᱜ ᱟᱠᱟᱫᱼᱟ᱾ ᱛᱚ ᱚᱱᱟᱜᱮ ᱟᱹᱞᱤᱧᱟᱜ ᱢᱮᱱ ᱫᱚ ᱛᱮᱦᱮᱧᱟᱜ ᱡᱚᱛᱚ ᱜᱮ ᱡᱟᱦᱟᱱᱟᱜ ᱞᱤᱧ ᱧᱮᱞᱮᱫ ᱯᱮᱭᱟ, ᱟᱹᱞᱤᱧ ᱦᱤᱥᱟᱹᱵ ᱛᱮ ᱱᱟᱦᱟᱜ ᱟᱹᱰᱤ ᱢᱟᱨᱟᱝ ᱢᱟᱨᱟᱝ ᱟᱨᱴᱤᱥᱴ ᱠᱟᱱᱟ ᱯᱮ ᱛᱟᱵᱚ, ᱟᱹᱰᱤ ᱢᱟᱨᱟᱝ ᱟᱨᱴᱤᱥᱴ ᱠᱟᱱᱟ ᱯᱮ, ᱱᱟᱣᱟ ᱡᱮᱱᱟᱨᱮᱥᱚᱱ ᱠᱟᱱᱟ ᱯᱮ᱾ ᱞᱟᱹᱞᱟᱹᱭ ᱦᱚᱸ ᱤᱭᱟᱹ ᱧᱚᱜ ᱞᱤᱧ ᱵᱩᱡᱷᱟᱹᱣᱮᱫᱼᱟ, ᱢᱟᱱᱮ ᱨᱩᱣᱟᱹ ᱧᱚᱜ ᱞᱤᱧ ᱵᱩᱡᱷᱟᱹᱣᱮᱫᱼᱟ ᱡᱮ ᱪᱮᱫ ᱞᱟᱹᱭ ᱜᱟᱱ ᱜᱚᱫᱟᱞᱤᱧ, ᱞᱟᱹᱭ ᱵᱟᱹᱞᱤᱧ ᱜᱟᱱ ᱜᱚᱫᱟ᱾ ᱚᱱᱟ ᱦᱤᱥᱟᱹᱵ ᱛᱮ ᱡᱟᱦᱟᱱᱟᱜ ᱜᱮ ᱞᱟᱹᱭ ᱵᱟᱹᱞᱤᱧ ᱜᱟᱱ ᱠᱟᱜ ᱠᱷᱟᱱ ᱫᱚ ᱤᱠᱟᱹ ᱞᱤᱧ ᱠᱷᱚᱡᱚᱜᱼᱟ᱾ ᱟᱨ ᱡᱟᱦᱟᱸ ᱠᱟᱱ ᱜᱮ, ᱡᱟᱦᱟᱸ ᱜᱮ ᱱᱟᱦᱟᱜ ᱟᱵᱚ ᱵᱚᱱ ᱪᱷᱩᱴᱟᱹᱣ ᱟᱠᱟᱱ ᱱᱚᱣᱟ ᱞᱟᱭᱤᱱ ᱨᱮ, ᱡᱟᱦᱟᱸ ᱯᱷᱟᱱᱰ ᱱᱟᱦᱟᱜ ᱱᱤᱛᱚᱜ ᱵᱚᱱ ᱵᱮᱱᱟᱣᱮᱫᱼᱟ, ᱟᱨ ᱩᱱᱠᱩ ᱵᱮᱱᱟᱣ ᱠᱟᱛᱮ ᱱᱟᱦᱟᱜ ᱛᱤᱱᱟᱹᱜ ᱢᱟᱨᱮᱭᱮᱱᱟ ᱠᱚ, ᱩᱱᱠᱩ ᱫᱚ ᱟᱠᱚᱣᱟᱜ ᱤᱭᱟᱹ ᱨᱮᱫᱚ ᱱᱟᱦᱟᱜ ᱡᱟᱦᱟᱸ ᱜᱮᱠᱚ ᱥᱴᱨᱟᱜᱚᱞ ᱟᱹᱜᱩ ᱟᱠᱟᱫᱼᱟ, ᱥᱴᱨᱟᱜᱚᱞ ᱠᱟᱛᱮ ᱱᱤᱛᱚᱜ ᱱᱟᱦᱟᱜ ᱢᱤᱫᱴᱟᱝ ᱯᱷᱟᱱᱰ ᱵᱮᱱᱟᱣ ᱢᱤᱫᱴᱟᱝ ᱟᱨᱟᱢᱵᱷᱚ ᱵᱚᱱ ᱪᱟᱦᱟᱣ ᱟᱠᱟᱫᱼᱟ᱾ ᱩᱱᱠᱩ ᱞᱟᱹᱜᱤᱫ ᱢᱟ ᱡᱟᱦᱟᱸ ᱜᱮ ᱱᱟᱦᱟᱜ ᱟᱨᱟᱢᱵᱷᱚᱜ ᱠᱟᱱᱟ, ᱠᱤᱱᱛᱩ ᱯᱟᱞᱮ ᱦᱟᱯᱮᱱ ᱫᱤᱱ ᱨᱮ ᱱᱤᱛᱚᱜ ᱱᱟᱣᱟᱱ ᱱᱤᱛᱚᱜ ᱡᱮᱱᱟᱨᱮᱥᱚᱱ ᱨᱮᱱ ᱵᱟᱠᱷᱨᱟ ᱛᱮᱫᱚ ᱱᱟᱦᱟᱜ ᱯᱟᱞᱮ ᱟᱹᱰᱤ ᱞᱟᱵᱷᱫᱟᱭᱚᱠ ᱠᱚ ᱵᱮᱱᱟᱜᱼᱟ᱾ ᱛᱚ ᱚᱱᱟ ᱞᱮᱠᱟᱛᱮ ᱡᱚᱛᱚ ᱦᱚᱲ ᱜᱮ ᱟᱹᱞᱤᱧ ᱦᱚᱸ ᱥᱟᱯᱳᱨᱴ ᱢᱟ ᱟᱹᱰᱤ ᱥᱟᱯᱳᱨᱴ, ᱢᱟᱱᱮ ᱟᱹᱰᱤ ᱨᱟᱹᱥᱠᱟᱹ ᱛᱮᱞᱤᱧ ᱥᱟᱯᱳᱨᱴ ᱞᱟᱹᱜᱤᱫ ᱞᱤᱧ ᱟᱜᱟᱜ ᱠᱟᱱᱟ᱾ ᱛᱚ ᱟᱥᱟᱭᱟᱞᱤᱧ ᱟᱯᱮ ᱡᱚᱛᱚ ᱠᱚᱦᱚᱸ ᱯᱟᱞᱮ ᱱᱟᱦᱟᱜ ᱨᱮᱵᱮᱱ ᱜᱮ ᱢᱮᱱᱟᱜ ᱵᱚᱱᱟ ᱛᱟᱵᱚᱱ᱾ ᱛᱚ ᱚᱱᱟ ᱞᱮᱠᱟᱛᱮ ᱡᱚᱛᱚ ᱦᱚᱲᱟᱜ ᱜᱮ ᱯᱨᱚᱰᱭᱩᱥᱟᱨ ᱦᱩᱭ ᱦᱚᱪᱚᱣᱟᱱ, ᱟᱨᱴᱤᱥᱴ ᱦᱩᱭ ᱦᱚᱪᱚᱣᱟᱱ, ᱜᱚᱲᱚ ᱥᱚᱯᱚᱦᱚᱫ ᱵᱟᱝ ᱛᱟᱦᱮᱸ ᱠᱷᱟᱱ ᱫᱚ ᱪᱮᱫ ᱦᱚᱸ ᱚᱱᱠᱟ ᱵᱟᱭ ᱜᱟᱱᱚᱜᱼᱟ᱾ ᱱᱚᱝᱠᱟ ᱜᱚᱲᱚ ᱥᱚᱯᱚᱦᱚᱫ ᱛᱟᱦᱮᱱ ᱢᱟ ᱟᱨ ᱟᱵᱚᱣᱟᱜ ᱤᱱᱰᱟᱥᱴᱨᱤ ᱢᱟᱲᱟᱝ ᱥᱮᱱ ᱵᱚᱱ ᱢᱟᱲᱟᱝ ᱤᱫᱤ ᱫᱟᱲᱮᱭᱟᱜ ᱢᱟ, ᱱᱚᱣᱟ ᱜᱮ ᱟᱹᱞᱤᱧᱟᱜ ᱟᱸᱥ ᱡᱚᱛᱚ ᱦᱚᱲ ᱴᱷᱮᱱ᱾ ᱟᱨ ᱱᱤᱛᱚᱜ ᱡᱟᱦᱟᱸ ᱞᱮᱠᱟ ᱱᱤᱛᱚᱜ 50-60 ᱡᱚᱱ ᱦᱚᱲ ᱵᱚᱱ ᱫᱩᱲᱩᱵ ᱠᱟᱱᱟ, ᱱᱮᱠᱥᱴ ᱢᱤᱴᱤᱝ ᱨᱮ ᱡᱮᱢᱛᱤ ᱟᱵᱚ ᱱᱚᱣᱟ ᱵᱟᱲᱦᱟᱣ ᱠᱟᱛᱮ ᱟᱵᱚᱨᱮᱱ ᱢᱮᱢᱵᱟᱨ ᱠᱚ ᱚᱫᱷᱤᱠᱟ ᱵᱚᱱ ᱵᱟᱲᱦᱟᱣ ᱫᱟᱲᱮᱭᱟᱜᱼᱟ, ᱚᱱᱟ ᱟᱥᱟ ᱞᱤᱧ ᱫᱚᱦᱚᱭᱟ᱾ ᱟᱨ ᱱᱤᱝᱠᱟᱹ ᱜᱮ ᱟᱹᱞᱤᱧᱟᱜ ᱵᱚᱠᱛᱚᱵᱵᱚ ᱞᱤᱧ ᱫᱚᱦᱚᱭᱟ᱾ ᱦᱩᱭᱱᱟ? ᱚᱱᱟ ᱯᱷᱳᱴᱳ ᱫᱚ ᱯᱟᱨᱚᱢᱚᱜ ᱞᱟᱹᱜᱤᱫ ᱠᱷᱟᱱ ᱱᱩᱠᱩ ᱟᱠᱚ ᱯᱷᱳᱴᱳ ᱛᱟᱠᱚ᱾ ᱟᱹᱰᱤ ᱱᱟᱯᱟᱭ᱾ ᱩᱱᱤ ᱫᱚ ᱱᱚᱛᱮ ᱫᱚ ᱚᱲᱟᱜ ᱥᱮᱫ᱾ ᱦᱳᱭ᱾ ᱦᱳᱭ᱾ ᱢᱟ ᱠᱚᱨᱚ, ᱱᱚᱰᱮ ᱫᱚᱦᱚ ᱠᱟᱜ᱾ ᱱᱩᱭ ᱠᱚᱨᱚ ᱜᱚᱢᱠᱮ ᱠᱚᱢᱮᱰᱤ, ᱠᱚᱢᱮᱰᱤ, ᱠᱚᱢᱮᱰᱤ᱾ ᱞᱟᱛᱟᱨ ᱤᱭᱟᱹᱭ ᱢᱮᱥᱮ᱾ ᱚᱦᱚ, ᱱᱤᱛᱚᱜ ᱫᱚ ᱫᱟᱠᱟ ᱱᱟᱦᱟᱜ ᱞᱮ ᱡᱚᱢᱮᱜᱼᱟ ᱟᱫᱚ᱾ ᱱᱚᱰᱮ ᱠᱟᱹᱡ ᱰᱮᱱ᱾ ᱚᱱᱟ ᱥᱟᱞᱟᱰ ᱠᱚᱫᱚ ᱱᱤᱡᱮ ᱜᱮ᱾ ᱱᱤᱡᱮ ᱛᱮᱜᱮ᱾ ᱤᱱᱟᱹᱜ ᱜᱮ ᱩᱴᱷᱟᱹᱣ ᱞᱮ᱾ ᱱᱚᱣᱟ ᱫᱚ ᱵᱟᱝᱟ᱾ ᱵᱟᱝᱟ᱾ ᱴᱷᱤᱠ ᱜᱮᱭᱟ᱾ ᱦᱳᱭ᱾ ᱞᱮᱵᱩ ᱜᱮᱫ᱾ ᱟᱪᱪᱷᱟ᱾ ᱟᱪᱪᱷᱟ᱾ ᱴᱷᱤᱠ ᱜᱮᱭᱟ ᱛᱚᱵᱮ ᱢᱟ᱾ ᱴᱷᱤᱠ ᱜᱮᱭᱟ᱾ କାଲୁ ଭାଇ ଅଛନ୍ତି ଏଠି, ଖାଉଛନ୍ତି। ବ୍ଲଗ୍ରେ ସବୁ। ᱱᱚᱰᱮ ᱠᱚ ᱟᱨᱦᱚᱸ ᱟᱭᱢᱟ ᱟᱨᱴᱤᱥᱴ ᱱᱚᱰᱮ ᱠᱚ ᱡᱚᱡᱚᱢ ᱠᱚ ᱪᱷᱩᱴᱟᱹᱣ ᱟᱠᱟᱱᱟ᱾ ᱦᱮᱸ? ᱦᱳᱭ, ᱱᱚᱰᱮ ᱦᱚᱸ ᱱᱩᱠᱩ ᱡᱚᱡᱚᱢ ᱠᱚ ᱪᱷᱩᱴᱟᱹᱣ ᱟᱠᱟᱱᱟ᱾ ᱱᱩᱠᱤᱱ ᱱᱚᱰᱮ ᱯᱮ ᱧᱮᱞ ᱫᱟᱲᱮᱭᱟᱜ ᱠᱤᱱ ᱠᱟᱱᱟ, ᱯᱩᱨᱟᱹ ᱡᱳᱨᱥᱳᱨ ᱞᱚᱞᱚ ᱜᱮᱭᱟ, ᱵᱟᱹᱧ ᱡᱚᱢ ᱫᱟ᱾ फोन नंबर अभी दूसरे कॉल पे व्यस्त है। ᱤᱧᱟᱹᱜ ᱫᱚ ᱯᱚᱧᱪᱟᱭᱮᱛ ᱠᱟᱱᱟ, ᱵᱞᱚᱠ ᱫᱚ ᱵᱟᱝ᱾ ᱟᱹᱵᱤᱱ ᱱᱚᱰᱮ ᱵᱤᱱ ᱢᱮᱱ ᱫᱟᱲᱮᱭᱟᱜᱼᱟ᱾ ᱯᱚᱧᱪᱟᱭᱮᱛ ᱨᱮ, ᱱᱚᱣᱟ ᱫᱚ ᱵᱞᱚᱠ ᱫᱚ ᱵᱟᱝ, ᱯᱚᱧᱪᱟᱭᱮᱛ᱾ ᱦᱳᱭ᱾ ᱪᱮᱫ ᱤᱧ ᱢᱮᱱᱟ, ᱱᱤᱛᱚᱜ ᱡᱤᱞ ᱫᱟᱠᱟ ᱞᱤᱧ ᱡᱚᱢ ᱠᱮᱜᱼᱟ, ᱪᱤᱱᱤ ᱠᱚᱞᱤᱧ ᱤᱫᱤᱭᱮᱫᱟ᱾ ᱟᱹᱵᱤᱱ ᱪᱮᱫᱟᱜ ᱵᱤᱱ ᱢᱮᱱ ᱠᱮᱫ 2000 ᱴᱟᱠᱟ ᱯᱩᱭᱥᱟᱹ ᱞᱤᱧ ᱦᱟᱛᱟᱣᱟ? ᱚᱱᱟ ᱤᱫᱤ ᱠᱟᱛᱮ ᱵᱟᱨ ᱯᱚᱫ ᱞᱤᱧ ᱢᱮᱱᱟ᱾ ᱵᱟᱭ ᱪᱮᱫ ᱫᱟᱲᱮᱭᱟᱜ ᱠᱟᱱ ᱠᱷᱟᱹᱛᱤᱨ ᱛᱮ᱾ ᱚᱱᱠᱟ ᱫᱚ ᱵᱟᱝ᱾ ᱵᱟᱭ ᱪᱮᱫ ᱫᱟᱲᱮᱭᱟᱜ ᱠᱟᱱᱟ᱾ ᱜᱩᱯᱤ ᱜᱤᱫᱽᱨᱟᱹ ᱡᱚᱛᱚ ᱜᱮ ᱜᱩᱯᱤ ᱜᱤᱫᱽᱨᱟᱹ ᱠᱚ ᱜᱩᱯᱤᱭᱮᱫ ᱠᱚᱣᱟ᱾ ᱜᱩᱯᱤ ᱫᱚ ᱵᱟᱝ᱾ ᱟᱪᱪᱷᱟ᱾ ᱧᱮᱞ ᱧᱟᱢᱚᱜ ᱠᱟᱱᱟ ᱥᱮ ᱜᱮᱫᱚᱜ ᱠᱟᱱᱟ? ᱦᱳᱭ᱾